ᱡᱚᱦᱟᱨ᱾ ᱢᱟᱱ ᱫᱤᱥᱚᱢ ᱮᱥᱤᱥᱴ ᱰᱨᱟᱢᱟᱴᱤᱠ ᱠᱞᱟᱵᱽ ᱯᱟᱦᱴᱟ ᱠᱷᱚᱱ ᱢᱟᱨᱟᱝ ᱠᱚᱫᱚ ᱢᱟᱱᱚᱛ ᱡᱚᱦᱟᱨ᱾ ᱦᱩᱰᱤᱧ ᱠᱚᱫᱚ ᱫᱩᱞᱟᱹᱲ ᱛᱷᱩᱢ ᱮᱢ ᱪᱟᱞ ᱠᱟᱛᱮ ᱮᱛᱚᱦᱚᱵ ᱫᱟᱞᱮ ᱜᱟᱭᱟᱱ ᱚᱱᱚᱞᱤᱭᱟᱹ ᱢᱟᱱ ᱥᱩᱱᱤᱞ ᱢᱟᱱᱰᱤ ᱜᱚᱢᱠᱮ ᱛᱟᱹᱠᱤᱱᱟᱜ ᱚᱞ ᱛᱚᱞ, ᱵᱟᱹᱵᱩ ᱞᱚᱠᱠᱷᱤᱠᱟᱱᱛᱚ ᱥᱚᱨᱮᱱᱟᱜ ᱥᱟᱯᱲᱟᱣ ᱠᱟᱹᱨᱤᱜᱚᱞ ᱦᱩᱨᱤ, ᱚᱥᱤᱛ, ᱨᱚᱛᱚᱱ, ᱥᱩᱱᱤᱞ ᱟᱨ ᱪᱤᱨᱜᱟᱹᱞ ᱛᱟᱠᱚ ᱟᱲᱟᱝ ᱟᱸᱫᱳᱲ ᱛᱟᱞᱟᱨᱮ ᱩᱫᱩᱜ ᱥᱚᱫᱚᱨᱚᱜ ᱠᱟᱱ ᱜᱟᱭᱟᱱ ᱯᱩᱛᱷᱤ ᱟᱞᱚᱢ ᱡᱚᱵᱚᱨᱤᱧᱟᱹ ᱵᱟᱝ ᱟᱹᱛᱤᱧᱟ, ᱟᱞᱚᱢ ᱡᱚᱵᱚᱨᱤᱧᱟᱹ ᱵᱟᱝ ᱟᱹᱛᱤᱧᱟ, ᱟᱞᱚᱢ ᱡᱚᱵᱚᱨᱤᱧᱟᱹ ᱵᱟᱝ ᱟᱹᱛᱤᱧᱟ᱾ ᱟᱯᱮᱭᱟᱜ ᱚᱠᱛᱚ ᱫᱚ ᱥᱟᱵ ᱮᱱᱟ᱾ ᱯᱷᱩᱞᱳ ᱡᱷᱟᱱᱳ ᱟᱯᱮᱭᱟᱜ ᱚᱠᱛᱚ ᱫᱚ ᱥᱟᱵ ᱮᱱᱟ᱾ 30 ᱡᱩᱱ ᱦᱩᱞ ᱢᱟᱦᱟ ᱥᱟᱨ ᱠᱚ ᱥᱟᱹᱜᱩᱱ᱾ ᱦᱩᱞᱜᱟᱹᱨᱤᱭᱟᱹ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱦᱚᱞᱟ ᱢᱟᱫᱷᱮᱨ ᱜᱮ ᱨᱩᱣᱟᱹ ᱠᱷᱚᱱᱮᱢ ᱪᱮᱴᱷᱟᱣ ᱠᱟᱱᱟ ᱟᱨ ᱚᱠᱟᱛᱮ ᱪᱟᱞᱟᱜ ᱞᱟᱹᱜᱤᱫ ᱮᱢ ᱡᱩᱞᱩᱢ ᱮᱫᱟ? ᱦᱮᱸ, ᱪᱮᱫᱟᱜ ᱵᱟᱹᱧ ᱡᱩᱞᱩᱢᱟ ᱵᱩᱰᱷᱤ? ᱪᱮᱫᱟᱜ ᱵᱟᱹᱧ ᱡᱩᱞᱩᱢᱟ? ᱡᱟᱦᱟᱸᱭ ᱦᱩᱞᱜᱟᱹᱨᱤᱭᱟᱹ ᱦᱚᱛᱮᱛᱮ ᱤᱧᱟᱹᱜ ᱦᱟᱥᱟ ᱵᱷᱤᱴᱟᱹ ᱡᱤᱛᱠᱟᱹᱨ ᱠᱟᱱᱟ, ᱩᱱᱠᱩ ᱦᱩᱞᱜᱟᱹᱨᱤᱭᱟᱹ ᱵᱤᱨ ᱵᱟᱱᱴᱟ ᱠᱚ ᱜᱩᱱᱢᱟᱱ ᱥᱟᱨᱦᱟᱣ ᱮᱢ ᱫᱚᱢ ᱢᱟᱱᱟᱧ ᱠᱟᱱᱟ᱾ ᱵᱟᱝ ᱟᱲᱟ ᱵᱟᱝ᱾ ᱦᱮᱸ ᱜᱚ, ᱦᱮᱸ ᱵᱩᱰᱷᱤ᱾ ᱦᱮᱸ, ᱢᱟᱥᱮ ᱞᱩᱛᱩᱨ ᱵᱤᱧ ᱠᱟᱛᱮ ᱟᱛᱮᱱ ᱢᱮ᱾ ᱨᱮᱜᱽᱲᱟ ᱴᱟᱢᱟᱠ ᱥᱟᱠᱣᱟ ᱥᱟᱰᱮ ᱠᱟᱱ, ᱫᱤᱥᱩᱣᱟᱹ ᱫᱩᱢᱮᱞ ᱫᱩᱢᱮᱞ ᱠᱚ ᱡᱟᱣᱨᱟ ᱟᱠᱟᱱ᱾ ᱟᱨ ᱥᱟᱱᱟᱢ ᱫᱤᱥᱩᱣᱟᱹ ᱜᱟᱲ ᱡᱟᱣᱨᱟ ᱛᱮᱠᱚ ᱢᱮᱢᱮᱱ ᱠᱟᱱᱟ, ᱥᱤᱫᱩ ᱠᱟᱹᱱᱦᱩ ᱡᱤᱛᱠᱟᱹᱨ, ᱡᱤᱛᱠᱟᱹᱨ᱾ ᱮ ᱦᱟᱲᱟᱢ, ᱟᱢ ᱫᱚᱢ ᱪᱤᱠᱟᱹᱭᱮᱱᱟ ᱦᱟᱲᱟᱢ? ᱟᱢ ᱫᱚ ᱪᱮᱫ ᱠᱚᱢ ᱟᱸᱡᱚᱢ ᱮᱫᱟ? ᱟᱢ ᱫᱚᱢ ᱪᱤᱠᱟᱹᱭᱮᱱᱟ ᱦᱟᱲᱟᱢ? ᱤᱧ ᱫᱚ ᱵᱟᱹᱧ ᱪᱤᱠᱟᱹ ᱠᱟᱱᱟ ᱵᱩᱰᱷᱤ᱾ ᱮ, ᱟᱢ ᱜᱮ ᱞᱩᱛᱩᱨ ᱛᱮ ᱵᱟᱢ ᱟᱸᱡᱚᱢ ᱧᱟᱢᱮᱜᱼᱟ᱾ ᱟᱢᱟᱜ ᱞᱩᱛᱩᱨ ᱫᱚ ᱛᱟᱞᱤ ᱠᱟᱱᱟ ᱵᱩᱰᱷᱤ, ᱟᱢ ᱫᱚᱢ ᱠᱟᱹᱞᱤ ᱠᱟᱱᱟ, ᱠᱟᱹᱞᱤ᱾ ᱦᱟᱲᱟᱢ, ᱤᱧ ᱫᱚ ᱵᱟᱹᱧ ᱠᱟᱹᱞᱤ ᱠᱟᱱᱟ ᱦᱟᱲᱟᱢ᱾ ᱟᱢ ᱜᱮ ᱨᱩᱣᱟᱹ ᱦᱟᱹᱥᱩ ᱛᱮᱢ ᱵᱷᱚᱢ ᱟᱠᱟᱱᱟ᱾ ᱢᱟᱱᱟᱢ ᱛᱩᱞᱩᱡ ᱤᱧᱟᱹᱜ ᱠᱟᱛᱷᱟ ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱟᱹᱛᱷᱟᱹᱲᱤ ᱪᱮᱫ ᱠᱚᱢ ᱡᱚᱵᱚᱨᱮᱜᱼᱟ ᱦᱟᱲᱟᱢ? ᱪᱮᱫᱟᱜ ᱵᱟᱹᱧ ᱡᱚᱵᱚᱨᱟ ᱵᱩᱰᱷᱤ? ᱪᱮᱫᱟᱜ ᱵᱟᱹᱧ ᱡᱚᱵᱚᱨᱟ? ᱤᱧ ᱫᱚ ᱱᱚᱣᱟ ᱛᱟᱢᱤᱱᱤ ᱠᱚᱦᱚ ᱴᱚᱴᱷᱟ ᱠᱟᱥᱢᱟᱨ ᱟᱛᱳ ᱨᱮ ᱧᱩᱛᱩᱢᱟᱱ ᱢᱟᱹᱡᱷᱤ ᱦᱟᱲᱟᱢ ᱠᱟᱹᱱᱟᱹᱧ᱾ ᱛᱮᱦᱮᱧ ᱫᱤᱱ ᱦᱩᱞ ᱢᱟᱦᱟ ᱢᱟᱱᱟᱣ ᱵᱟᱛᱟᱣ ᱫᱚ ᱤᱧᱟᱹᱜ ᱱᱤᱦᱟᱹᱛ ᱞᱮᱠ ᱠᱟᱱᱟ, ᱵᱩᱡᱷᱟᱹᱣ? ᱵᱩᱡᱷᱟᱹᱣ ᱟᱠᱟᱫᱟᱹᱧ ᱦᱟᱲᱟᱢ᱾ ᱢᱟᱹᱡᱷᱤ ᱦᱟᱲᱟᱢ ᱞᱮᱠᱟᱛᱮ ᱡᱩᱫᱤ ᱱᱤᱦᱟᱹᱛ ᱜᱮ ᱟᱢᱟᱜ ᱞᱮᱠ ᱠᱟᱱᱟ, ᱮᱸᱰᱮᱠᱷᱟᱱ ᱩᱠᱩᱨ ᱠᱚ ᱱᱚᱣᱟ ᱠᱟᱥᱢᱟᱨ ᱟᱛᱳ ᱢᱟᱹᱡᱷᱤ ᱦᱚᱱ ᱦᱚᱯᱚᱱ ᱮᱨᱟ ᱠᱚ, ᱩᱱᱠᱩᱣᱟᱜ ᱫᱚ ᱠᱤ ᱫᱟᱭᱵᱷᱟᱨ ᱫᱚ ᱵᱟᱝ ᱠᱟᱱ ᱛᱮ? ᱪᱮᱫᱟᱜ ᱵᱟᱝ ᱠᱟᱱᱟ ᱵᱩᱰᱷᱤ? ᱪᱮᱫᱟᱜ ᱵᱟᱝ ᱠᱟᱱᱟ? ᱱᱚᱣᱟ ᱥᱤᱧᱚᱛ ᱫᱤᱥᱚᱢ ᱨᱮ ᱥᱟᱱᱟᱢ ᱢᱟᱹᱱᱢᱤ ᱦᱚᱯᱚᱱ ᱠᱚᱣᱟᱜ ᱱᱟᱜᱟᱢ ᱥᱟᱠᱟᱢ ᱨᱮ ᱢᱟᱭᱟᱢ ᱛᱮ ᱠᱷᱚᱫᱟ ᱟᱠᱟᱱ 30 ᱡᱩᱱ ᱦᱩᱞ ᱢᱟᱦᱟ ᱫᱚ ᱟᱥᱚᱠᱟᱭᱛᱮ ᱢᱟᱱᱟᱣ ᱵᱟᱛᱟᱣ ᱞᱟᱹᱠᱛᱤᱜ ᱠᱟᱱᱟ᱾ ᱞᱟᱹᱠᱛᱤ ᱠᱟᱱ ᱠᱷᱟᱱ ᱩᱠᱩᱨ ᱠᱚ ᱟᱸᱡᱚᱢ ᱮᱫᱟ ᱦᱟᱲᱟᱢ? ᱟᱢᱟᱜ ᱟᱹᱪᱩ ᱠᱟᱛᱷᱟ ᱵᱟᱝ ᱠᱚ ᱟᱸᱡᱚᱢᱟ ᱦᱟᱲᱟᱢ᱾ ᱱᱟᱦᱟᱜ ᱫᱚ ᱵᱟᱝ ᱟᱛᱟ ᱠᱚᱣᱟ, ᱩᱭᱦᱟᱹᱨ ᱵᱚᱫᱚᱞ ᱟᱠᱟᱱ ᱛᱟᱠᱚᱣᱟ᱾ ᱚᱱᱟᱛᱤᱧ ᱢᱮᱛᱟᱢ ᱠᱟᱱᱟ, ᱟᱢ ᱦᱚᱸ ᱟᱞᱚ ᱟᱛᱟᱢᱟ ᱦᱟᱲᱟᱢ᱾ ᱛᱷᱤᱨ ᱠᱚᱜ ᱢᱮ ᱵᱩᱰᱷᱤ᱾ ᱦᱟᱲᱟᱢ᱾ ᱪᱩᱯᱪᱟᱯ ᱛᱷᱤᱨ ᱜᱚᱫᱚᱜ ᱢᱮ᱾ ᱟᱞᱚ ᱠᱟᱛᱷᱟ ᱢᱚᱴᱷᱮ ᱢᱚᱴᱷᱮ ᱟᱞᱚᱢ ᱢᱤᱛᱟᱹᱧᱟ᱾ ᱱᱩᱠᱤᱱ ᱦᱩᱞᱜᱤᱨᱤᱭᱟᱹ ᱠᱤᱱ ᱟᱸᱡᱚᱢ ᱧᱟᱢ ᱞᱮᱠᱷᱟᱱ ᱢᱚᱱᱮ ᱡᱤᱣᱤ ᱨᱮ ᱟᱹᱰᱤ ᱫᱩᱠ ᱠᱤᱱ ᱵᱩᱡᱷᱟᱹᱣᱟ᱾ ᱡᱤᱣᱤ ᱨᱟᱜ ᱛᱟᱹᱠᱤᱱᱟ ᱟᱨ ᱨᱟᱜ ᱨᱟᱜ ᱛᱮ ᱠᱷᱮᱨᱣᱟᱞ ᱠᱚ ᱩᱭᱦᱟᱹᱨ ᱠᱟᱛᱮ ᱠᱤᱱ ᱢᱮᱱᱟ, "ᱵᱟᱦ ᱨᱮ ᱠᱷᱮᱨᱣᱟᱞ ᱵᱟᱦ, ᱟᱹᱭᱫᱟᱹᱨᱮᱢ ᱧᱟᱢᱟᱱ ᱠᱷᱟᱱ ᱱᱟᱜᱟᱢ ᱨᱮᱱ ᱦᱩᱞᱜᱤᱨᱤᱭᱟᱹᱢ ᱦᱤᱲᱤᱧᱮᱫ ᱠᱚᱣᱟ᱾ ᱱᱟᱥᱮᱱᱟᱜ ᱥᱤᱠᱷᱱᱟᱹᱛ ᱮᱢ ᱞᱟᱦᱟᱜ ᱠᱟᱱ ᱠᱷᱟᱱ ᱟᱢᱟᱜ ᱥᱚᱛ ᱥᱚᱱᱚᱛ ᱥᱚᱛᱮᱭᱟᱜ ᱩᱭᱦᱟᱹᱨ ᱛᱟᱢᱮᱢ ᱵᱚᱫᱚᱞᱮᱫ ᱛᱟᱢᱟ᱾ ᱠᱷᱮᱨᱣᱟᱞ ᱦᱚ, ᱚᱠᱟ ᱞᱟᱞᱚᱪ ᱛᱮ ᱚᱥᱚᱛᱮᱭᱟᱜ ᱠᱩᱭᱟᱹ ᱠᱩᱞᱴᱷᱟᱹᱢ ᱞᱟᱴᱷᱟ ᱡᱚᱝ ᱠᱟᱱᱟ? ᱢᱮᱱᱠᱷᱟᱱ ᱵᱟᱝ, ᱤᱧ ᱫᱚ ᱤᱧᱟᱹᱜ ᱩᱭᱦᱟᱹᱨ ᱵᱟᱹᱧ ᱵᱚᱫᱚᱞᱟ᱾ ᱚᱱᱟ ᱚᱥᱚᱛᱮᱭᱟᱜ ᱠᱩᱭᱟᱹ ᱠᱩᱞᱴᱷᱟᱹ ᱵᱟᱹᱲᱤᱡ ᱚᱨᱥᱚᱝ ᱵᱟᱹᱧ ᱞᱟᱴᱷᱟ ᱡᱚᱝᱟ᱾" ᱦᱟᱲᱟᱢ, ᱟᱢ ᱜᱮᱛᱚ ᱟᱢᱟᱜ ᱩᱭᱦᱟᱹᱨ ᱵᱟᱢ ᱵᱚᱫᱚᱞ ᱟᱠᱟᱫᱟ᱾ ᱢᱟᱥᱮ ᱠᱚᱭᱚᱜ ᱟᱠᱚ ᱢᱮ, ᱱᱩᱠᱩ ᱫᱤᱥᱚᱢ ᱨᱮᱱ ᱠᱷᱮᱨᱣᱟᱞ ᱦᱚᱯᱚᱱ ᱠᱚ ᱛᱤᱱᱟᱹᱜ ᱠᱚ ᱵᱚᱫᱚᱞ ᱟᱠᱟᱱᱟ᱾ ᱦᱩᱞ ᱢᱟᱦᱟ ᱢᱟᱠᱚ ᱢᱟᱱᱟᱣᱮᱫ ᱜᱮ, ᱦᱩᱞ ᱢᱟᱦᱟ ᱨᱮᱱᱟᱜ ᱡᱚᱛᱷᱟᱛ ᱜᱩᱱᱚᱢᱟᱱ ᱜᱮᱛᱚ ᱠᱚ ᱵᱚᱫᱚᱞ ᱟᱠᱟᱫᱟ᱾ ᱦᱩᱞ ᱢᱟᱦᱟ ᱞᱮᱥᱟᱲᱦᱮᱫ ᱛᱮ ᱵᱟᱝ ᱡᱚᱣᱟᱜ ᱠᱟᱱ ᱯᱟᱛᱟ ᱯᱚᱨᱚᱵᱽ ᱨᱮᱠᱚ ᱩᱠᱩᱞ ᱱᱩᱠᱩᱞᱚᱜ ᱠᱟᱱᱟ᱾ ᱮ, ᱛᱟᱭ ᱛᱚ ᱵᱩᱰᱤ᱾ ᱦᱮ ᱵᱩᱰᱤ᱾ ᱟᱢ ᱫᱚ ᱮᱠᱟᱞ ᱥᱟᱹᱨᱤ ᱠᱟᱛᱷᱟᱢ ᱞᱟᱹᱭ ᱠᱮᱫᱟ ᱵᱩᱰᱤ᱾ ᱱᱟᱦᱟᱜ ᱢᱟ ᱟᱹᱰᱤ ᱛᱮᱫ ᱜᱮᱵᱚᱱ ᱥᱤᱠᱷᱱᱟᱹᱛ ᱞᱟᱦᱟᱣ ᱠᱟᱱᱟ, ᱮᱱᱛᱮ ᱨᱮᱦᱚᱸ ᱵᱟᱝ ᱡᱚᱣᱟᱜ ᱯᱟᱛᱟ ᱯᱚᱨᱚᱵᱽ ᱵᱚᱱ ᱟᱯᱱᱟᱨ ᱡᱚᱝ ᱠᱟᱱᱟ᱾ ᱮᱸᱰᱮᱠᱷᱟᱱ ᱟᱢ ᱦᱚᱸ ᱟᱫᱚ ᱟᱞᱚ ᱟᱛᱟᱢᱟ ᱦᱟᱲᱟᱢ᱾ ᱱᱩᱠᱩ ᱟᱹᱨᱩ ᱯᱷᱮᱨᱟᱣ ᱟᱠᱟᱱ ᱠᱷᱮᱨᱣᱟᱞ ᱦᱚᱯᱚᱱ ᱥᱟᱶ ᱫᱚ ᱢᱚᱴᱷᱮ ᱢᱚᱴᱷᱮ ᱟᱞᱚᱢ ᱢᱮᱥᱟ ᱛᱟᱢᱮ, ᱟᱨ ᱵᱟᱝᱠᱷᱟᱱ ᱱᱩᱠᱩ ᱵᱤᱨ ᱵᱟᱱᱴᱟ ᱠᱚᱣᱟᱜ ᱥᱟᱹᱨᱤ ᱮᱱᱮᱢ ᱨᱮ ᱢᱟᱹᱱ ᱠᱷᱟᱴᱚᱜᱼᱟ᱾ ᱵᱷᱟᱜᱟ ᱵᱩᱰᱤ ᱵᱷᱟᱜ! ᱱᱩᱭ ᱵᱟᱹᱡᱩᱱ ᱢᱟᱹᱡᱷᱤ ᱡᱤᱣᱮᱫ ᱛᱟᱦᱮᱱ ᱛᱮᱦᱚᱸ ᱱᱚᱝᱠᱟᱱ ᱵᱟᱹᱲᱤᱡ ᱠᱟᱹᱢᱤ ᱫᱚ ᱛᱤᱥ ᱦᱚᱸ ᱵᱟᱭ ᱦᱮᱡ ᱦᱚᱪᱚᱣᱟᱜᱼᱟ᱾ ᱦᱟᱲᱟᱢ, ᱚᱱᱟᱛᱮᱧ ᱢᱮᱛᱟᱢ ᱠᱟᱱᱟ, ᱤᱧᱟᱹᱜ ᱠᱟᱛᱷᱟ ᱨᱮ ᱥᱟᱭ ᱮᱢ ᱠᱟᱛᱮ ᱥᱚᱛ ᱥᱚᱱᱚᱛ ᱥᱟᱹᱨᱭᱟᱹᱲ ᱢᱚᱱᱮᱛᱮ ᱦᱩᱞ ᱜᱤᱨᱟᱹ ᱠᱚ ᱜᱩᱱᱚᱢᱟᱱ ᱥᱟᱨᱦᱟᱣ ᱞᱟᱝ ᱪᱟᱞᱟ᱾ ᱦᱮ, ᱦᱮ, ᱵᱩᱰᱤ, ᱦᱮ, ᱟᱢᱟᱜ ᱠᱟᱛᱷᱟ ᱟᱸᱡᱚᱢ ᱠᱟᱛᱮ ᱵᱟᱝ, ᱢᱚᱱᱮ ᱡᱤᱣᱤ ᱨᱮ ᱟᱹᱰᱤ ᱫᱤᱞ ᱫᱟᱲᱮᱧ ᱵᱩᱡᱷᱟᱹᱣᱮᱫᱼᱟ᱾ ᱦᱮ, ᱦᱮ, ᱪᱚᱞᱚ ᱵᱩᱰᱤ, ᱪᱚᱞᱚ᱾ ᱦᱮ, ᱟᱫᱚ ᱵᱟᱞᱟᱝ ᱵᱤᱞᱚᱢᱟ ᱵᱩᱰᱤ, ᱫᱮ ᱞᱚᱜᱚᱱᱚᱜ ᱢᱮ, ᱯᱟᱴᱷᱮ ᱠᱮᱴᱮᱡᱚᱜ ᱢᱮ, ᱢᱟᱥᱮ ᱢᱟ ᱟᱛᱮᱱ ᱢᱮ, ᱚᱱᱮ ᱟᱸᱡᱚᱢ ᱦᱤᱡᱩᱜ ᱠᱟᱱ ᱦᱩᱞᱮ ᱦᱩᱞᱥᱟᱹᱭ ᱟᱲᱟᱝ᱾ ᱮ ᱪᱚᱞᱚ ᱵᱩᱰᱤ, ᱛᱮᱦᱮᱧᱟᱜ ᱦᱩᱞ ᱢᱟᱦᱟ ᱫᱚ ᱥᱚᱛ ᱥᱚᱱᱚᱛ ᱥᱟᱹᱨᱤᱭᱟᱹᱲ ᱢᱚᱱᱮ ᱛᱮᱞᱟᱝ ᱢᱟᱱᱟᱣ ᱵᱟᱛᱟᱣᱟ᱾ ᱟᱫᱚ ᱵᱟᱝ ᱵᱤᱞᱚᱢᱟ ᱵᱩᱰᱤ, ᱪᱚᱞᱚ, ᱟᱹᱰᱤ ᱩᱥᱟᱹᱨᱟ ᱪᱚᱞᱚ᱾ ᱦᱮᱸ ᱜᱮ, ᱪᱚᱞᱚ᱾ ᱪᱚᱞᱚ᱾ ᱦᱮᱸ, ᱦᱮᱸ᱾ ᱵᱟᱝ, ᱵᱟᱝ, ᱤᱧ ᱫᱚ ᱟᱢᱟᱜ ᱠᱟᱛᱷᱟ ᱵᱟᱹᱧ ᱟᱸᱡᱚᱢ ᱫᱟᱲᱮᱭᱟᱜᱼᱟ᱾ ᱨᱟᱦᱞᱟ, ᱤᱧᱟᱹᱜ ᱠᱟᱛᱷᱟ ᱫᱚ ᱵᱟᱢ ᱟᱸᱡᱚᱢᱟ? ᱪᱮᱫ ᱠᱷᱟᱹᱛᱤᱨ ᱵᱟᱢ ᱟᱸᱡᱚᱢᱟ? ᱢᱤᱫ ᱫᱤᱱ ᱢᱮᱱ ᱠᱟᱜ ᱢᱮᱭᱟ, ᱱᱚᱣᱟ ᱱᱚᱝᱨᱟ ᱠᱚᱫᱚ ᱢᱮᱱ ᱫᱚ ᱚᱦᱚ ᱜᱮ ᱛᱟᱦᱮᱸ ᱠᱚᱜᱼᱟ᱾ ᱨᱟᱦᱞᱟ᱾ ᱟᱫᱚ ᱵᱮᱥ ᱴᱷᱤᱠ ᱟᱸᱡᱚᱢ ᱠᱟᱜ᱾ ᱤᱧ ᱡᱚᱠᱷᱚᱱᱤᱧ ᱢᱚᱱᱮ ᱠᱟᱫᱟ ᱱᱚᱰᱮ ᱫᱚ ᱵᱟᱹᱧ ᱛᱟᱦᱮᱱᱟ, ᱛᱚ ᱵᱟᱹᱧ ᱛᱟᱦᱮᱱᱟ, ᱵᱟᱨ ᱵᱟᱨ ᱟᱞᱚᱢ ᱡᱚᱵᱚᱨᱤᱧᱟ᱾ ᱮ ᱜᱚ, ᱮᱭ, ᱟᱞᱚᱢ ᱡᱚᱵᱚᱨᱤᱧᱟ ᱢᱮᱱ ᱠᱟᱛᱮ ᱟᱢᱟᱜ ᱱᱚᱣᱟ ᱢᱚᱱᱮ ᱡᱤᱣᱤ ᱪᱮᱫ ᱮᱢ ᱠᱷᱟᱴᱚᱭᱮᱫ ᱛᱟᱢᱟ ᱜᱚ? ᱛᱮᱦᱮᱧ ᱚᱲᱟᱜ ᱨᱮ ᱜᱚ ᱵᱟᱵᱟ ᱦᱩᱞ ᱢᱟᱦᱟ ᱢᱟᱱᱟᱣ ᱵᱟᱛᱟᱣ ᱞᱟᱹᱜᱤᱫ ᱚᱨ ᱥᱚᱨ ᱵᱟᱲᱟᱭ ᱠᱟᱱᱟ, ᱟᱨ ᱟᱢ ᱠᱷᱟᱱ ᱫᱚ ᱦᱟᱱᱮ ᱱᱟᱝᱥᱟ ᱠᱟᱛᱮᱢ ᱩᱥᱟᱹᱫ ᱟᱹᱲᱤᱥ ᱵᱟᱲᱟᱭ ᱠᱟᱱᱟ᱾ ᱪᱮᱫ ᱦᱚᱸ ᱵᱟᱹᱧ ᱩᱥᱟᱹᱫ ᱟᱹᱲᱤᱥᱚᱜᱼᱟ᱾ ᱵᱟᱯᱞᱟ ᱢᱟᱲᱟᱝ ᱢᱟ ᱥᱤᱵᱤᱞ ᱥᱤᱵᱤᱞ ᱠᱟᱛᱷᱟ ᱟᱹᱧ ᱛᱟᱦᱮᱱᱟ᱾ ᱱᱚᱣᱟ ᱟᱹᱛᱩ ᱚᱲᱟᱜ ᱫᱚ ᱵᱟᱝᱟ, ᱥᱚᱦᱚᱨ ᱵᱟᱡᱟᱨ ᱨᱮ ᱨᱟᱡᱽ ᱨᱟᱱᱤ ᱠᱟᱛᱮᱢ ᱫᱚᱦᱚᱧᱟ᱾ ᱮ ᱜᱚ, ᱮᱭ, ᱟᱢ ᱫᱚ ᱤᱧ ᱫᱚ ᱨᱟᱡᱽ ᱨᱟᱱᱤ ᱠᱟᱛᱮ ᱜᱤᱧ ᱫᱚᱦᱚ ᱢᱮᱭᱟ ᱜᱚ, ᱢᱮᱱᱠᱷᱟᱱ ᱪᱮᱫᱟᱜ ᱩᱱᱟᱹᱜ ᱫᱚᱢ ᱟᱹᱴᱩ ᱯᱟᱹᱴᱩᱜ ᱠᱟᱱᱟ, ᱞᱟᱹᱭᱟᱹᱧ ᱢᱮᱥᱮ ᱢᱟ᱾ ᱪᱮᱫᱟᱜ ᱟᱹᱴᱩ ᱯᱟᱹᱴᱩᱜ ᱠᱟᱱᱟ? ᱵᱟᱹᱵᱩ ᱨᱟᱭ ᱫᱚ ᱱᱚᱛᱮᱢ ᱪᱟᱹᱠᱨᱤ ᱠᱟᱱᱟ ᱟᱨ ᱱᱤᱡᱮᱨ ᱵᱟᱹᱦᱩ ᱫᱚ ᱥᱩᱠ ᱨᱮ, ᱥᱟᱱᱛ ᱨᱮ, ᱨᱟᱹᱥᱠᱟᱹ ᱫᱚᱦᱚ ᱞᱟᱹᱜᱤᱫ ᱢᱩᱨᱟᱹᱫ ᱢᱮᱱᱟᱜ ᱛᱟᱢᱟ᱾ ᱨᱟᱦᱞᱟ, ᱢᱩᱨᱟᱹᱫ ᱢᱮᱱᱟᱜ ᱛᱤᱧᱟ ᱜᱚ, ᱤᱧᱟᱹᱜ ᱱᱤᱦᱟᱹᱛᱤ ᱢᱩᱨᱟᱹᱫ ᱢᱮᱱᱟᱜ ᱛᱤᱧᱟ᱾ ᱱᱤᱡᱮᱨᱮᱱ ᱵᱟᱹᱦᱩ ᱥᱩᱠ ᱨᱮ ᱥᱟᱱᱛᱤ ᱨᱮ ᱫᱚᱦᱚᱭ ᱞᱟᱹᱜᱤᱫ ᱛᱮ ᱤᱧᱟᱹᱜ ᱫᱚ ᱱᱤᱦᱟᱹᱛᱤ ᱢᱩᱨᱟᱹᱫ ᱢᱮᱱᱟᱜ ᱛᱤᱧᱟ᱾ ᱮ, ᱵᱩᱴᱟᱹ ᱥᱮ ᱪᱮᱫᱟᱜ ᱮᱢ ᱞᱟᱹᱭᱟᱹᱧ ᱠᱟᱱᱟ? ᱤᱧᱟᱹᱜ ᱟᱵᱫᱟᱨ ᱨᱮ ᱟᱢ ᱨᱮᱵᱮᱱ ᱢᱮᱱᱟᱜ ᱢᱮᱭᱟ ᱢᱮᱱᱛᱮ? ᱨᱮᱵᱮᱱ ᱢᱮᱱᱟᱹᱧᱟ ᱜᱚ ᱨᱟᱦᱞᱟ, ᱟᱢᱟᱜ ᱥᱟᱱᱟᱢ ᱞᱮᱠᱟᱱ ᱟᱵᱫᱟᱨ ᱠᱟᱛᱷᱟ ᱨᱮ ᱤᱧ ᱠᱷᱟᱱ ᱫᱚ ᱨᱮᱵᱮᱱ ᱟᱠᱟᱫ ᱜᱮ ᱢᱤᱱᱟᱹᱧᱟ᱾ ᱵᱟᱝ, ᱵᱟᱝ, ᱤᱧ ᱫᱚ ᱟᱢᱟᱜ ᱠᱟᱛᱷᱟ ᱵᱟᱹᱧ ᱯᱟᱹᱛᱭᱟᱹᱣᱟ᱾ ᱚᱱᱟᱛᱮ ᱤᱧ ᱡᱚᱠᱷᱚᱱᱤᱧ ᱢᱚᱱᱮ ᱠᱟᱱᱟ ᱚᱲᱟᱜ ᱠᱷᱚᱱᱤᱧ ᱚᱰᱚᱠ ᱪᱟᱞᱟᱜᱼᱟ, ᱤᱧ ᱚᱰᱚᱠ ᱪᱟᱞᱟᱜ ᱜᱮᱭᱟ᱾ ᱤᱧ ᱫᱚ ᱵᱟᱹᱧ ᱪᱟᱞᱟᱜᱼᱟ᱾ ᱮ ᱨᱟᱦᱞᱟ! ᱦᱮᱸ, ᱦᱮᱸ, ᱞᱟ, ᱞᱟ, ᱞᱟ᱾ ᱵᱟᱝ, ᱵᱟᱝ, ᱟᱢ ᱤᱧ ᱵᱟᱹᱜᱤ ᱠᱟᱛᱮ ᱚᱠᱟ ᱛᱮᱦᱚᱸ ᱟᱞᱚᱢ ᱪᱟᱞᱟᱜᱼᱟ᱾ ᱵᱟᱰᱟᱭᱟᱢ ᱥᱮ ᱜᱚ ᱨᱟᱦᱞᱟ, ᱤᱧ ᱥᱮ ᱟᱢ ᱟᱹᱰᱤ ᱡᱳᱨ ᱠᱩᱥᱤ ᱥᱤᱵᱤᱞᱟᱢᱟ ᱜᱚ᱾ ᱟᱢ ᱥᱟᱹᱨᱤᱢ ᱢᱮᱱᱮᱫᱼᱟ? ᱦᱳᱭ ᱜᱚ, ᱚᱱᱟ ᱛᱮᱜᱮ ᱛᱚ ᱤᱧ ᱢᱮᱱ ᱥᱟᱱᱟᱧ ᱠᱟᱱᱟ, ᱵᱤᱱᱟᱹ ᱦᱚᱭ ᱛᱮ ᱡᱩᱨᱤ ᱚᱵᱚᱨ ᱵᱩᱨᱩ ᱩᱰᱟᱹᱜ ᱞᱮᱠᱟ, ᱵᱤᱱᱟᱹ ᱡᱟᱹᱲᱤ ᱛᱮ ᱡᱩᱨᱤ ᱨᱚᱦᱚᱲ ᱜᱟᱰᱟ ᱞᱟᱞᱮᱜ ᱞᱮᱠᱟ, ᱥᱤᱵᱤᱞᱟᱢᱤᱧ ᱡᱩᱨᱤ, ᱥᱤᱵᱤᱞᱟᱢᱤᱧ ᱚᱛ ᱢᱩᱪᱟᱹᱫ ᱡᱩᱨᱤ ᱥᱮᱨᱢᱟ ᱢᱩᱪᱟᱹᱫ᱾ ᱞᱟ, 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 ᱞᱟ᱾ ᱟᱨ ᱵᱟᱠᱷᱟᱱ ᱟᱨᱚᱧ ᱡᱚᱵᱚᱨ ᱢᱮᱭᱟ᱾ ᱵᱚᱞᱮ ᱟᱞᱚᱢ ᱢᱮᱛᱟᱹᱧᱟ᱾ ᱵᱟᱝ, ᱵᱟᱝ, ᱟᱫᱚ ᱛᱮᱦᱮᱧ ᱠᱷᱚᱱ ᱛᱤᱥ ᱠᱟ ᱛᱤᱥ ᱦᱚᱸ ᱵᱟᱹᱧ ᱢᱮᱱ ᱦᱚᱪᱚ ᱢᱮᱭᱟ, ᱟᱞᱚᱢ ᱡᱚᱵᱚᱨᱤᱧᱟ, ᱵᱟᱝᱟ ᱛᱤᱧᱟ ᱢᱮᱱᱛᱮ᱾ ᱟᱹᱰᱤ ᱜᱟᱱ ᱚᱠᱛᱚ ᱠᱚ ᱦᱩᱭᱱᱟ᱾ ᱦᱳᱭ᱾ ᱫᱩ ᱟᱢ ᱫᱚ ᱩᱥᱟᱹᱨᱟ ᱥᱟᱹᱛ ᱥᱟᱯᱲᱟᱜ ᱢᱮ ᱟᱨ ᱟᱵᱚ ᱫᱚ ᱚᱱᱟ ᱥᱟᱦᱟᱨ ᱱᱟᱜᱟᱨ ᱛᱮᱜᱮ ᱵᱚᱱ ᱪᱟᱞᱟᱜᱼᱟ, ᱦᱳᱭ᱾ ᱳᱠᱮ ᱵᱮᱵᱤ, ᱤᱧ ᱫᱚ ᱛᱟᱦᱞᱮ ᱞᱚᱜᱚᱱᱤᱧ ᱥᱟᱹᱛᱚᱜ ᱠᱟᱱᱟ, ᱦᱳᱭ ᱥᱮ? ᱥᱟᱹᱛᱚᱜ, ᱦᱳᱭ᱾ ᱦᱚᱯᱚᱱ ᱵᱮᱴᱟ, ᱟᱢ ᱫᱚ ᱱᱚᱰᱮ ᱢᱮᱱᱟᱢᱟ᱾ ᱟᱢ ᱵᱟᱵᱟ ᱮᱱᱟᱱ ᱠᱷᱚᱱᱮ ᱯᱟᱸᱡᱟ ᱵᱟᱲᱟᱭᱮᱫ ᱢᱮᱭᱟ᱾ ᱪᱮᱫ ᱵᱮᱯᱟᱨ ᱠᱟᱱᱟ ᱭᱩ, ᱞᱟᱹᱭ ᱢᱮᱥᱮ? ᱟᱨ ᱵᱟᱵᱟ ᱜᱮ ᱵᱟᱝ ᱟᱹᱞᱤᱧ ᱵᱟᱹᱦᱩ ᱛᱟᱹᱞᱤᱧ ᱪᱮᱫ ᱞᱟᱹᱜᱤᱫ ᱩᱱᱟᱹᱜ ᱫᱚᱭ ᱯᱟᱸᱡᱟᱭᱮᱫ ᱞᱤᱧᱟ? ᱦᱩᱞ ᱢᱟᱦᱟ ᱠᱟᱱ ᱫᱚ ᱵᱮᱴᱟ, ᱚᱱᱟ ᱢᱟᱱᱟᱣ ᱵᱟᱛᱟᱣ ᱞᱟᱹᱜᱤᱫ ᱛᱮᱜᱮ ᱯᱟᱸᱡᱟᱭᱮᱫ᱾ ᱭᱩ ᱜᱚ, ᱦᱩᱞ ᱢᱟᱦᱟ ᱠᱟᱱ ᱠᱷᱟᱱ ᱫᱚ ᱪᱮᱫ ᱟᱫᱚ ᱥᱟᱱᱟᱢ ᱦᱚᱲᱟᱜ ᱚᱲᱟᱜ ᱚᱲᱟᱜ ᱢᱟᱱᱟᱣ ᱵᱟᱛᱟᱣ ᱨᱮᱭᱟᱜ ᱞᱟᱹᱠᱛᱤ ᱢᱮᱱᱟᱜᱼᱟ ᱠᱤ? ᱠᱷᱮᱨᱣᱟᱞ ᱦᱚᱯᱚᱱ ᱠᱚ ᱫᱚ ᱞᱟᱹᱠᱛᱤ ᱠᱟᱱ ᱜᱮᱭᱟ ᱵᱮᱴᱟ᱾ ᱭᱩ ᱜᱚ, ᱞᱟᱹᱠᱛᱤ ᱞᱮᱠᱟᱛᱮ ᱢᱟ ᱟᱭᱢᱟ ᱟᱭᱢᱟ ᱜᱟᱶᱛᱟ ᱯᱟᱦᱴᱟ ᱥᱮᱫ ᱠᱷᱚᱱ ᱦᱩᱞ ᱢᱟᱦᱟ ᱠᱚᱢᱟ ᱠᱚ ᱢᱟᱱᱟᱣ ᱵᱟᱛᱟᱣ ᱜᱮᱭᱟ᱾ ᱟᱵᱮᱱ ᱫᱚ ᱚᱱᱟ ᱠᱚᱫᱚ ᱟᱞᱚᱵᱮᱱ ᱩᱭᱦᱟᱹᱨᱟ ᱭᱩ, ᱟᱵᱮᱱ ᱫᱚ ᱵᱚᱨᱚᱝ ᱩᱭᱦᱟᱹᱨᱚᱵᱮᱱ ᱟᱵᱮᱱ ᱨᱮᱱ ᱦᱚᱯᱚᱱ ᱠᱤᱢᱤᱱ, ᱜᱚᱲᱚᱢᱮ ᱠᱚᱲᱟ ᱜᱚᱲᱚᱢᱮ ᱠᱩᱲᱤ ᱛᱟᱠᱚ ᱚᱠᱟ ᱞᱮᱠᱟᱨᱮ ᱦᱟᱯᱮᱱ ᱫᱤᱱ ᱥᱩᱠ ᱟᱨ ᱨᱟᱹᱥᱠᱟᱹ ᱨᱮᱠᱚ ᱛᱟᱦᱮᱱᱟ᱾ ᱦᱚᱯᱚᱱ ᱵᱮᱴᱟ, ᱚᱱᱟ ᱠᱚ ᱩᱭᱦᱟᱹᱨ ᱠᱟᱛᱮ ᱜᱮᱛᱚ ᱵᱮᱴᱟ, ᱱᱩᱱᱟᱹᱜ ᱥᱟᱹᱨᱫᱤ ᱥᱤᱛᱩᱝ ᱫᱟᱜ ᱡᱟᱹᱯᱩᱫ, ᱩᱱᱟᱹᱜ ᱠᱚᱥᱴᱚ ᱠᱟᱛᱮ ᱵᱟᱱᱟᱨ ᱦᱚᱯᱚᱱ ᱤᱧ ᱚᱞ ᱯᱟᱲᱦᱟᱣ ᱠᱟᱱᱟ᱾ ᱱᱤᱛᱚᱜ ᱟᱢᱮᱢ ᱪᱟᱹᱠᱨᱤ ᱠᱟᱱᱟ ᱵᱮᱴᱟ᱾ ᱢᱟᱥᱮ ᱵᱮᱴᱟ ᱞᱟᱹᱭ ᱢᱮ, ᱪᱮᱫ ᱛᱮᱢ ᱠᱚᱥᱴᱚ ᱞᱮᱫ ᱠᱟᱱᱟ? ᱚᱱᱟᱛᱮ ᱢᱟᱨᱟᱝ ᱫᱟᱫᱟ ᱫᱚ ᱥᱟᱹᱨᱫᱤ ᱚᱞᱚᱜ ᱚᱠᱛᱚ ᱨᱮ ᱟᱡ ᱠᱩᱥᱤ ᱪᱷᱟᱹᱰᱣᱤ ᱠᱩᱲᱤ ᱵᱟᱹᱦᱩᱭ ᱟᱹᱜᱩᱣᱟᱱ ᱛᱮ ᱟᱭᱳ ᱵᱟᱵᱟ ᱠᱷᱚᱱ ᱥᱟᱦᱟᱨᱮ ᱥᱚᱝᱥᱟᱨ ᱮᱫᱟ᱾ ᱟᱭᱳ ᱵᱟᱵᱟ ᱫᱩᱠ ᱥᱩᱠ ᱫᱚ ᱵᱟᱭ ᱩᱭᱦᱟᱹᱨ ᱞᱮᱫᱟ᱾ ᱭᱩ, ᱢᱟᱨᱟᱝ ᱫᱟᱫᱟ ᱟᱵᱮᱱᱟᱜ ᱫᱩᱠ ᱥᱩᱠ ᱮ ᱩᱭᱦᱟᱹᱨ ᱮᱫᱟ ᱥᱮ ᱵᱟᱝ, ᱚᱱᱟ ᱫᱚ ᱤᱧ ᱫᱚ ᱚᱦᱚᱧ ᱞᱟᱹᱭ ᱠᱮᱭᱟ ᱭᱩ᱾ ᱢᱮᱱᱠᱷᱟᱱ ᱟᱹᱞᱤᱧ ᱵᱟᱹᱦᱩ ᱛᱟᱹᱞᱤᱧ ᱫᱚ ᱟᱵᱮᱱ ᱞᱟᱹᱜᱤᱫ ᱛᱮ ᱱᱟᱯᱟᱭ ᱞᱤᱧ ᱩᱭᱦᱟᱹᱨ ᱟᱠᱟᱫᱟ ᱭᱩ᱾ ᱦᱳᱭ ᱭᱩ, ᱟᱹᱞᱤᱧ ᱵᱟᱹᱦᱩ ᱛᱟᱹᱞᱤᱧ ᱛᱮᱦᱮᱧ ᱢᱚᱱᱮ ᱞᱤᱧ ᱜᱚᱴᱟᱣ ᱟᱠᱟᱫᱟ ᱭᱩ᱾ ᱪᱮᱫ ᱵᱮᱱ ᱜᱚᱴᱟ ᱟᱠᱟᱫ ᱵᱮᱴᱟ? ᱟᱵᱚ ᱫᱚ ᱟᱫᱚ ᱱᱚᱣᱟ ᱟᱹᱛᱩ ᱚᱲᱟᱜ ᱨᱮᱫᱚ ᱵᱟᱵᱚᱱ ᱛᱟᱦᱮᱱᱟ ᱭᱩ᱾ ᱱᱚᱣᱟ ᱟᱹᱛᱩ ᱚᱲᱟᱜ ᱵᱟᱹᱜᱤ ᱠᱟᱛᱮ ᱚᱱᱟ ᱥᱟᱦᱟᱨ ᱱᱟᱜᱟᱨ ᱨᱮᱵᱚᱱ ᱜᱤᱨᱟᱹᱵᱟᱹᱥᱤᱭᱟ᱾ ᱵᱟ ᱵᱮᱴᱟ ᱵᱟ᱾ ᱵᱟᱵᱟ᱾ ᱟᱹᱰᱤ ᱱᱟᱯᱟᱭ᱾ ᱟᱢ ᱞᱮᱠᱟᱱ ᱥᱤᱠᱷᱱᱟᱹᱛ ᱢᱟᱹᱱᱢᱤᱭᱟᱜ ᱱᱚᱝᱠᱟᱱ ᱩᱭᱦᱟᱹᱨ᱾ ᱵᱟᱵᱟ, ᱪᱮᱫ ᱱᱚᱣᱟ ᱠᱚᱫᱚ ᱵᱟᱹᱲᱤᱡ ᱩᱭᱦᱟᱹᱨ ᱠᱟᱱ ᱛᱮ ᱵᱟᱵᱟ? ᱦᱳᱭ ᱵᱮᱴᱟ, ᱵᱟᱹᱲᱤᱡ ᱜᱮᱭᱟ᱾ ᱵᱟᱵᱟ, ᱡᱟᱦᱟᱸᱭ ᱡᱩᱫᱤ ᱱᱚᱣᱟ ᱵᱟᱹᱲᱤᱡ ᱩᱭᱦᱟᱹᱨ ᱦᱩᱭ ᱠᱚᱜᱼᱟ ᱵᱟᱵᱟ, ᱛᱟᱦᱞᱮ ᱱᱚᱣᱟ ᱚᱥᱚᱵᱷᱭᱚ ᱡᱩᱜᱽ ᱨᱮᱱ ᱢᱟᱹᱱᱢᱤ ᱫᱚ ᱚᱱᱟ ᱥᱚᱵᱷᱭᱚ ᱡᱩᱜᱽ ᱛᱮᱫᱚ ᱵᱟᱠᱚ ᱞᱟᱦᱟ ᱪᱟᱞᱟᱣ ᱠᱚᱜᱼᱟ ᱵᱟᱵᱟ᱾ ᱵᱮᱴᱟ, ᱱᱚᱣᱟ ᱡᱟᱱᱟᱢ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱨᱮ ᱜᱤᱨᱟᱹᱵᱟᱥᱟ ᱫᱚ ᱟᱨᱦᱚᱸ ᱚᱠᱟ ᱞᱮᱠᱟᱱ ᱥᱚᱵᱷᱭᱚ ᱵᱮᱴᱟ? ᱱᱚᱣᱟ ᱫᱚ ᱥᱚᱵᱷᱭᱚ ᱵᱟᱝ ᱦᱩᱭ ᱫᱟᱲᱮᱭᱟᱜᱼᱟ ᱵᱮᱴᱟ᱾ ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱤᱠᱟᱹᱛᱮ ᱵᱟᱝ ᱦᱩᱭ ᱫᱟᱲᱮᱭᱟᱜᱼᱟ? ᱵᱟᱵᱟ, ᱟᱵᱮᱱᱟᱜ ᱩᱭᱦᱟᱹᱨ ᱫᱚ ᱟᱹᱰᱤ ᱠᱷᱟᱴᱚ ᱜᱮ ᱛᱟᱵᱮᱱᱟ ᱵᱟᱵᱟ᱾ ᱢᱟᱥᱮ ᱩᱭᱦᱟᱹᱨ ᱠᱟᱛᱮ ᱞᱟᱹᱭᱟᱹᱧ ᱢᱮ ᱵᱟᱵᱟ, ᱟᱵᱚ ᱱᱚᱣᱟ ᱟᱹᱛᱩ ᱫᱤᱥᱚᱢ ᱨᱮ ᱪᱮᱫ ᱢᱮᱱᱟᱜᱼᱟ ᱢᱮᱱᱛᱮ? ᱵᱮᱴᱟ, ᱢᱮᱱᱟᱜᱼᱟ ᱵᱮᱴᱟ, ᱢᱮᱱᱟᱜᱼᱟ᱾ ᱟᱹᱰᱤ ᱫᱟᱢᱟᱱᱟᱱ ᱥᱚᱢᱯᱚᱛᱛᱤ ᱢᱮᱱᱟᱜᱼᱟ᱾ ᱵᱟᱵᱟ, ᱫᱟᱢᱟᱱ ᱥᱚᱢᱯᱚᱛᱛᱤ ᱢᱮᱱᱫᱚ ᱪᱮᱫ ᱛᱟᱞᱮ ᱱᱚᱣᱟ ᱟᱢᱟᱜ ᱵᱟᱲᱜᱮ ᱵᱷᱤᱴᱟᱹ ᱦᱟᱥᱟ ᱡᱟᱭᱜᱟ? ᱦᱳᱭ ᱵᱮᱴᱟ, ᱚᱱᱟ ᱠᱟᱱ ᱜᱮᱭᱟ ᱵᱮᱴᱟ, ᱚᱱᱟ ᱠᱟᱱ ᱜᱮᱭᱟ᱾ ᱵᱟᱵᱟ, ᱡᱟᱦᱟᱸ ᱵᱟᱲᱜᱮ ᱵᱷᱤᱴᱟᱹ ᱦᱟᱥᱟ ᱡᱟᱭᱜᱟ ᱨᱮ ᱪᱟᱥ ᱞᱮᱠᱷᱟᱱ ᱵᱟᱨ ᱵᱮᱲᱟ ᱡᱚᱢᱟᱜ ᱵᱟᱝ ᱟᱱᱴᱟᱜ ᱠᱩᱲᱟᱹᱜᱼᱟ, ᱚᱱᱟ ᱵᱟᱲᱜᱮ ᱵᱷᱤᱴᱟᱹ ᱦᱟᱥᱟ ᱡᱟᱭᱜᱟ ᱞᱟᱹᱜᱤᱫ ᱛᱮ ᱟᱢ ᱫᱚ ᱱᱩᱱᱟᱹᱜ ᱮᱢ ᱩᱭᱦᱟᱹᱨᱚᱜ ᱠᱟᱱᱟ᱾ ᱵᱮᱴᱟ! ᱡᱚᱢᱟᱜ ᱵᱟᱝ ᱟᱱᱴᱟᱜ ᱠᱩᱲᱟᱹᱜ ᱨᱮᱦᱚᱸ ᱚᱱᱟ ᱚᱛ ᱦᱟᱥᱟ ᱨᱮᱜᱮ ᱡᱟᱨᱜᱮ ᱡᱟᱹᱯᱩᱫ, ᱫᱟᱜ ᱡᱟᱹᱯᱩᱫ, ᱞᱚᱞᱚ ᱥᱤᱛᱩᱝ, ᱱᱩᱱᱟᱹᱜ ᱩᱠᱩᱲ ᱫᱩᱠᱩᱲ ᱠᱟᱹᱢᱤ ᱠᱟᱛᱮ ᱦᱚᱯᱚᱱ ᱞᱤᱧ ᱟᱹᱥᱩᱞ ᱦᱚᱨᱟ ᱟᱠᱟᱫ᱾ ᱭᱩ ᱜᱚ, ᱪᱮᱫ ᱢᱮᱢᱮᱱ ᱥᱟᱱᱟᱭᱮᱫ ᱢᱮᱭᱟ ᱭᱩ? ᱤᱧ ᱦᱚᱸ ᱛᱟᱦᱞᱮ ᱱᱚᱣᱟ ᱵᱟᱲᱜᱮ ᱵᱷᱤᱴᱟᱹ ᱦᱟᱥᱟ ᱡᱟᱭᱜᱟ ᱨᱮ ᱩᱠᱩᱲ ᱫᱩᱠᱩᱲ ᱤᱧ ᱠᱟᱹᱢᱤᱭᱟ ᱥᱮ ᱪᱮᱛᱟ? ᱵᱮᱴᱟ! ᱢᱟᱱᱟᱜ ᱠᱟᱹᱱᱟᱹᱧ ᱵᱟᱵᱟ, ᱢᱟᱱᱟᱜ ᱠᱟᱹᱱᱟᱹᱧ᱾ ᱩᱱ ᱚᱠᱛᱚ ᱟᱵᱮᱱᱟᱜ ᱚᱠᱟ ᱩᱯᱟᱹᱭ ᱵᱟᱝ ᱛᱟᱦᱮᱸ ᱠᱟᱱᱟ᱾ ᱵᱮᱴᱟ! ᱢᱮᱱᱠᱷᱟᱱ ᱱᱟᱯᱟᱭ ᱛᱮ ᱩᱭᱦᱟᱹᱨ ᱵᱮᱱ ᱵᱟᱵᱟ, ᱤᱧ ᱫᱚ ᱱᱤᱛ ᱤᱧ ᱪᱟᱹᱠᱨᱤ ᱠᱟᱱᱟ ᱢᱮᱱᱛᱮ᱾ ᱵᱮᱴᱟ! ᱪᱮᱫ ᱪᱟᱹᱠᱨᱤ ᱠᱟᱱ ᱠᱷᱟᱱᱮᱢ ᱪᱮᱫ ᱥᱟᱦᱟᱨ ᱱᱟᱜᱟᱨ ᱛᱮ ᱥᱮᱱᱚᱜ ᱞᱟᱹᱠᱛᱤ ᱢᱮᱱᱟᱜᱼᱟ? ᱞᱟᱹᱠᱛᱤ ᱢᱮᱱᱟᱜᱼᱟ ᱵᱟᱵᱟ, ᱱᱤᱦᱟᱹᱛ ᱞᱟᱹᱠᱛᱤ ᱢᱮᱱᱟᱜᱼᱟ᱾ ᱵᱮᱴᱟ! ᱢᱟᱹᱱᱢᱤ ᱠᱚ ᱪᱟᱹᱠᱨᱤᱭᱟ ᱥᱩᱠ ᱨᱮ ᱨᱟᱹᱥᱠᱟᱹ ᱨᱮ ᱛᱟᱦᱮᱱ ᱞᱟᱹᱜᱤᱫ ᱛᱮ, ᱟᱠᱚᱨᱮᱱ ᱜᱤᱫᱟᱹᱨ ᱯᱤᱫᱟᱹᱨ ᱦᱚᱲ ᱞᱮᱠᱟᱱ ᱦᱚᱲ ᱵᱮᱱᱟᱣ ᱠᱚ ᱞᱟᱹᱜᱤᱫ ᱛᱮ᱾ ᱢᱮᱱᱠᱷᱟᱱ ᱱᱟᱥᱮ ᱩᱭᱦᱟᱹᱨ ᱠᱟᱛᱮ ᱧᱮᱞ ᱢᱮᱥᱮ ᱵᱟᱵᱟ᱾ ᱵᱮᱴᱟ! ᱟᱵᱚ ᱟᱹᱛᱩ ᱫᱤᱥᱚᱢ ᱨᱮᱫᱚ ᱚᱱᱟ ᱨᱮᱭᱟᱜ ᱚᱠᱟ ᱵᱮᱵᱚᱥᱛᱷᱟ ᱜᱮ ᱵᱟᱹᱱᱩᱜᱼᱟ᱾ ᱚᱱᱟ ᱨᱮᱭᱟᱜ ᱱᱟᱯᱟᱭ ᱵᱮᱵᱚᱥᱛᱷᱟ ᱫᱚ ᱢᱮᱱᱟᱜᱼᱟ ᱚᱱᱟ ᱥᱟᱦᱟᱨ ᱱᱟᱜᱟᱨ ᱨᱮ᱾ ᱵᱮᱴᱟ! ᱚᱱᱟᱛᱤᱧ ᱢᱮᱛᱟ ᱵᱮᱱ ᱠᱟᱱᱟ ᱵᱟᱵᱟ, ᱟᱵᱮᱱ ᱫᱚ ᱟᱫᱚ ᱟᱞᱚᱵᱮᱱ ᱩᱭᱦᱟᱹᱨᱚᱜᱼᱟ᱾ ᱪᱚᱞᱚ ᱞᱚᱜᱚᱱ ᱥᱟᱹᱛ ᱥᱟᱯᱲᱟᱣ ᱵᱮᱱ ᱟᱨ ᱟᱵᱚ ᱫᱚ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱮ ᱵᱟᱵᱟ, ᱪᱮᱫ ᱟᱨᱚ ᱱᱚᱝᱠᱟ ᱫᱚᱵᱮᱱ ᱛᱩᱢᱵᱩᱫ ᱛᱷᱤᱨ ᱮᱱᱟ? ᱟᱫᱚ ᱩᱱᱤ ᱵᱟᱝ! ᱱᱚᱣᱟ ᱡᱟᱱᱟᱢ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱛᱮᱫᱚ ᱚᱦᱚᱧ ᱥᱮᱱ ᱠᱚᱜᱼᱟ ᱵᱮᱴᱟ᱾ ᱤᱧ ᱫᱚ ᱵᱟᱝ ᱠᱟᱹᱛᱤᱧᱟ᱾ ᱵᱟᱵᱟ, ᱩᱱᱟᱹᱜ ᱠᱟᱛᱮ ᱵᱩᱡᱷᱟᱹᱣ ᱠᱮᱫ ᱢᱮ ᱨᱮᱦᱚᱸ ᱟᱢᱟᱜ ᱚᱱᱟ ᱢᱟᱨᱮ ᱩᱭᱦᱟᱹᱨ ᱫᱚ ᱵᱟᱝᱛᱮ ᱵᱟᱝ ᱵᱚᱫᱚᱞ ᱞᱮᱱᱟ ᱵᱟᱝ? ᱪᱮᱫᱟᱜ ᱞᱤᱧ ᱵᱚᱫᱚᱞᱟ ᱵᱮᱴᱟ? ᱟᱢ ᱫᱚ ᱱᱚᱣᱟ ᱡᱟᱱᱟᱢ ᱦᱟᱥᱟ ᱨᱮᱭᱟᱜ ᱜᱩᱱᱟᱹᱱ ᱟᱢ ᱫᱚ ᱵᱟᱢ ᱵᱟᱲᱟᱭᱟ ᱵᱮᱴᱟ᱾ ᱱᱚᱣᱟ ᱦᱟᱥᱟ ᱫᱚ ᱦᱩᱞᱜᱤᱨᱤᱭᱟᱹ ᱠᱚᱣᱟᱜ ᱢᱟᱭᱟᱝ ᱵᱚᱫᱚᱞ ᱛᱮ ᱡᱤᱛᱠᱟᱹᱨ ᱦᱟᱥᱟ ᱠᱟᱱᱟ᱾ ᱮᱢᱚᱱ ᱪᱮ ᱱᱚᱣᱟ ᱦᱟᱥᱟ ᱨᱮᱜᱮ ᱟᱢᱟᱜ ᱤᱧᱟᱹᱜ ᱵᱩᱠᱟᱹ ᱛᱚᱯᱟ ᱢᱮᱱᱟᱜᱼᱟ᱾ ᱵᱟᱵᱟ! ᱟᱢ ᱫᱚ ᱪᱮᱫ ᱢᱮᱢᱮᱱ ᱥᱟᱱᱟᱭᱮᱫ ᱢᱮᱭᱟ ᱞᱟᱹᱭᱟᱹᱧ ᱢᱮᱥᱮ ᱢᱟ? ᱚᱱᱟ ᱵᱩᱠᱟᱹ ᱛᱚᱯᱟ ᱫᱚ ᱱᱤᱛ ᱫᱚ ᱥᱚᱱᱟᱣ ᱠᱟᱱᱟ ᱥᱮ ᱪᱮᱛᱟ? ᱵᱟᱝ ᱦᱩᱭ ᱠᱟᱱᱟ ᱵᱮᱴᱟ, ᱵᱟᱝ ᱦᱩᱭ ᱠᱟᱱᱟ᱾ ᱮᱱᱛᱮ ᱨᱮᱦᱚᱸ ᱤᱧ ᱫᱚ ᱚᱦᱚᱠᱤᱧ ᱵᱮᱴᱟ, ᱪᱮᱫᱟᱜ ᱥᱮ ᱤᱧ ᱫᱚ ᱱᱚᱣᱟ ᱟᱹᱛᱩ ᱨᱮᱱ ᱢᱟᱹᱡᱷᱤ ᱠᱟᱹᱱᱟᱹᱧ᱾ ᱤᱧᱟᱹᱜ ᱫᱟᱭᱵᱷᱟᱨ ᱢᱮᱱᱟᱜᱼᱟ ᱥᱟᱱᱛᱟᱲ ᱥᱟᱶᱛᱟ ᱨᱮᱭᱟᱜ ᱥᱮᱨᱣᱟ, ᱨᱤᱛᱤ ᱱᱤᱛᱤ, ᱞᱟᱹᱭ ᱞᱟᱠᱪᱟᱨ, ᱫᱷᱚᱨᱚᱢ, ᱵᱚᱸᱜᱟ ᱵᱩᱨᱩ ᱡᱤᱭᱟᱹᱲ ᱫᱚᱦᱚ᱾ ᱟᱢ ᱦᱚᱸ ᱵᱮᱴᱟ ᱱᱚᱣᱟ ᱠᱚᱫᱚ ᱟᱞᱚᱢ ᱵᱟᱹᱜᱤ ᱦᱤᱲᱤᱧᱟ ᱵᱮᱴᱟ, ᱡᱤᱭᱟᱹᱲ ᱫᱚᱦᱚ ᱨᱮᱭᱟᱜ ᱨᱤᱠᱟᱹᱭ ᱢᱮ᱾ ᱵᱟᱵᱟ, ᱤᱧ ᱞᱟᱹᱭᱟᱢ ᱠᱟᱱᱟ, ᱤᱧ ᱠᱷᱟᱱ ᱫᱚ ᱱᱚᱣᱟ ᱢᱟᱹᱡᱷᱤ ᱟᱹᱨᱤ ᱡᱷᱟᱱᱛᱟᱨ ᱢᱟᱱᱛᱟᱨ ᱠᱚᱫᱚ ᱟᱞᱚᱢ ᱥᱮᱬᱟ ᱟᱹᱧᱟ᱾ ᱵᱮᱴᱟ! ᱤᱧ ᱡᱟᱦᱟᱸᱧ ᱢᱮᱛᱟᱵᱮᱱ ᱠᱟᱱᱟ, ᱟᱵᱮᱱ ᱫᱚ ᱚᱱᱟ ᱟᱸᱡᱚᱢ ᱵᱮᱱ᱾ ᱵᱮᱴᱟ! ᱪᱚᱞᱚ ᱞᱚᱜᱚᱱ ᱥᱟᱹᱛ ᱥᱟᱯᱲᱟᱣ ᱵᱮᱱ ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱵᱟᱝ ᱵᱮᱴᱟ, ᱵᱟᱝ! ᱤᱧ ᱞᱟᱹᱭᱟᱢ ᱠᱟᱱᱟ, ᱮᱱᱛᱮ ᱟᱹᱞᱤᱧ ᱫᱚᱞᱤᱧ ᱚᱦᱚ ᱠᱮᱭᱟ᱾ ᱵᱟᱝ ᱟᱹᱛᱤᱧᱟ ᱵᱮᱴᱟ, ᱤᱧ ᱫᱚ ᱵᱟᱝ ᱟᱹᱛᱤᱧᱟ, ᱞᱟᱹᱭᱟᱢ ᱠᱟᱱᱟ ᱛᱚ᱾ ᱢᱟ ᱞᱟᱹᱭ ᱢᱮ ᱭᱩ, ᱟᱢ ᱪᱮᱫ ᱞᱟᱹᱭ ᱥᱟᱱᱟᱭᱮᱫ ᱢᱮᱭᱟ? ᱵᱮᱴᱟ, ᱤᱧ ᱫᱚ ᱟᱨ ᱪᱮᱫ ᱤᱧ ᱞᱟᱹᱭᱟ ᱵᱮᱴᱟ? ᱟᱢ ᱵᱟᱵᱟ ᱠᱟᱛᱷᱟ ᱪᱤᱠᱟᱹᱧ ᱦᱮᱞᱟᱭᱟ? ᱤᱧ ᱫᱚᱧ ᱚᱦᱚ ᱠᱮᱭᱟ ᱵᱮᱴᱟ, ᱤᱧ ᱫᱚ ᱵᱟᱝ ᱟᱹᱛᱤᱧᱟ᱾ ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱱᱚᱣᱟ ᱦᱩᱞ ᱢᱟᱦᱟ ᱠᱟᱹᱢᱤ ᱦᱚᱨᱟ ᱠᱚᱫᱚ ᱤᱠᱟᱹ ᱠᱟᱜ ᱢᱮ᱾ ᱤᱧ ᱡᱟᱦᱟᱸᱧ ᱢᱮᱛᱟᱢ ᱠᱟᱱᱟ, ᱟᱢ ᱫᱚ ᱚᱱᱟ ᱟᱸᱡᱚᱢ ᱢᱮ᱾ ᱪᱚᱞᱚ ᱞᱚᱜᱚᱱ ᱥᱟᱹᱛ ᱥᱟᱯᱲᱟᱣ ᱢᱮ ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱵᱟᱝᱟ ᱵᱮᱴᱟ, ᱵᱟᱝ! ᱤᱧ ᱫᱚ ᱦᱩᱞ ᱢᱟᱦᱟ ᱫᱚᱧ ᱢᱟᱱᱟᱣ ᱜᱮᱭᱟ᱾ ᱚᱠᱚᱭᱟᱜ ᱢᱟᱱᱟ ᱵᱟᱨᱚᱱ ᱠᱟᱛᱷᱟ ᱦᱚᱸ ᱵᱟᱹᱧ ᱟᱸᱡᱚᱢᱟ᱾ ᱵᱟᱵᱟ! ᱪᱮᱫ ᱛᱟᱦᱞᱮ ᱟᱢ ᱫᱚ ᱤᱧᱟᱹᱜ ᱢᱟᱱᱟ ᱵᱟᱨᱚᱱ ᱠᱟᱛᱷᱟ ᱫᱚ ᱵᱟᱢ ᱟᱸᱡᱚᱢᱟ, ᱵᱟᱝ? ᱵᱟᱝ, ᱵᱟᱹᱧ ᱟᱸᱡᱚᱢᱟ᱾ ᱵᱟᱵᱟ, ᱤᱧᱟᱹᱜ ᱡᱩᱫᱤ ᱢᱟᱱᱟ ᱵᱟᱨᱚᱱ ᱠᱟᱛᱷᱟ ᱵᱟᱢ ᱟᱸᱡᱚᱢᱟ ᱥᱮ, ᱤᱧ ᱞᱟᱹᱭᱟᱢ ᱠᱟᱱᱟ, ᱡᱚᱵᱚᱨ ᱛᱤᱧ ᱵᱟᱫᱽᱫᱷᱚᱜᱼᱟ᱾ ᱵᱮᱴᱟ, ᱡᱚᱵᱚᱨᱤᱧ ᱨᱮᱦᱚᱸ ᱵᱮᱴᱟ, ᱤᱧ ᱫᱚ ᱵᱟᱝ ᱟᱹᱛᱤᱧᱟ, ᱵᱟᱝ ᱟᱹᱛᱤᱧᱟ ᱞᱟᱹᱭᱟᱢ ᱠᱟᱱᱟ ᱛᱚ᱾ ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱦᱩᱞᱜᱟᱹᱨᱤᱭᱟᱹ ᱢᱩᱴᱷᱟᱹᱱ ᱫᱚ ᱫᱮᱱ ᱤᱧ ᱤᱢᱟᱹᱧ ᱢᱮ᱾ ᱵᱟᱝ᱾ ᱟᱨ ᱪᱚᱞᱚ, ᱟᱵᱤᱱ ᱫᱚ ᱞᱚᱜᱚᱱ ᱥᱟᱹᱛ ᱥᱟᱯᱲᱟᱣ ᱵᱤᱱ, ᱪᱚᱞᱚ᱾ ᱵᱟᱝ, ᱱᱚᱣᱟ ᱢᱩᱴᱷᱟᱹᱱ ᱫᱚ ᱵᱟᱹᱧ ᱮᱢᱟᱢᱟ ᱵᱮᱴᱟ᱾ ᱦᱮ ᱵᱟᱵᱟ᱾ ᱵᱟᱝ᱾ ᱵᱟᱵᱟ, ᱢᱮᱛᱟᱢ ᱠᱟᱱᱟ, ᱢᱩᱴᱷᱟᱹᱱ ᱫᱚ ᱵᱟᱹᱧ ᱮᱢᱟᱢᱟ᱾ ᱟᱨ ᱪᱚᱞᱚ ᱥᱟᱹᱛ ᱥᱟᱯᱲᱟᱣ ᱵᱮᱱ᱾ ᱵᱟᱝ᱾ ᱵᱟᱵᱟ, ᱢᱩᱴᱷᱟᱹᱱ ᱤᱢᱟᱹᱧ ᱢᱮ ᱫᱮᱱ᱾ ᱵᱟᱝ ᱵᱮᱴᱟ, ᱵᱟᱝ᱾ ᱱᱚᱣᱟ ᱢᱩᱴᱷᱟᱹᱱ ᱠᱷᱟᱱ ᱫᱚ ᱵᱟᱹᱧ ᱮᱢᱟᱢᱟ᱾ ᱤᱢᱟᱹᱧ ᱢᱮ᱾ ᱵᱟᱝ᱾ ᱦᱮ ᱵᱟᱵᱟ᱾ ᱵᱟᱝ᱾ ᱢᱮᱛᱟᱢ ᱠᱟᱱᱟ, ᱢᱩᱴᱷᱟᱹᱱ ᱤᱢᱟᱹᱧ ᱢᱮ ᱫᱮᱱ᱾ ᱵᱟᱝ ᱵᱮᱴᱟ᱾ ᱢᱩᱴᱷᱟᱹᱱ ᱤᱢᱟᱹᱧ ᱢᱮ᱾ ᱵᱮᱴᱟ, ᱢᱩᱴᱷᱟᱹᱱ᱾ ᱢᱮᱛᱟᱢ ᱠᱟᱱᱟ, ᱢᱩᱴᱷᱟᱹᱱ ᱤᱢᱟᱹᱧ ᱢᱮ᱾ ᱢᱩᱴᱷᱟᱹᱱ ᱟᱲᱟᱜ ᱢᱮ ᱵᱮᱴᱟ᱾ ᱢᱩᱴᱷᱟᱹᱱ ᱤᱢᱟᱹᱧ ᱢᱮ ᱫᱮᱱ᱾ ᱵᱟᱝ᱾ ᱪᱟᱞᱟᱣ ᱦᱚᱪᱚᱧ ᱵᱮᱱ᱾ ᱢᱮᱛᱟᱢ ᱠᱟᱹᱱᱟᱹᱧ, ᱤᱧ ᱪᱟᱞᱟᱣ ᱦᱚᱪᱚᱧ ᱵᱮᱱ᱾ ᱤᱧ ᱪᱟᱞᱟᱣ ᱦᱚᱪᱚᱧ ᱵᱮᱱ᱾ ᱢᱩᱴᱷᱟᱹᱱ ᱟᱲᱟᱜ ᱠᱟᱛᱮ ᱤᱧ ᱪᱟᱞᱟᱣ ᱦᱚᱪᱚᱧ ᱵᱮᱱ᱾ ᱵᱟᱵᱟ, ᱟᱨ ᱤᱧ ᱞᱟᱹᱭ ᱟᱵᱮᱱ ᱠᱟᱱᱟ, ᱛᱮᱦᱮᱧ ᱠᱷᱚᱱ ᱱᱚᱣᱟ ᱥᱟᱶᱛᱟ ᱥᱩᱛᱩᱜ ᱠᱟᱹᱢᱤ ᱦᱚᱨᱟ ᱠᱚᱫᱚ ᱤᱠᱟᱹ ᱠᱟᱜ ᱵᱮᱱ᱾ ᱟᱵᱮᱱ ᱫᱚᱧ ᱢᱮᱛᱟ ᱵᱮᱱ ᱠᱟᱱᱟ, ᱞᱚᱜᱚᱱ ᱥᱟᱹᱛ ᱥᱟᱯᱲᱟᱣ ᱵᱮᱱ ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱛᱮᱦᱮᱧ ᱠᱷᱚᱱ ᱡᱮᱢᱚᱱ ᱱᱚᱣᱟ ᱟᱹᱛᱷᱟᱹᱲᱤ ᱠᱟᱹᱢᱤ ᱦᱚᱨᱟ ᱠᱚᱨᱮ ᱡᱚᱯᱲᱟᱣ ᱛᱤᱥ ᱠᱷᱟᱱ ᱛᱤᱥ ᱦᱚᱸ ᱟᱞᱚᱧ ᱧᱮᱞ ᱢᱮ ᱢᱟ, ᱵᱩᱡᱷᱟᱹᱣ? ᱵᱮᱴᱟ᱾ ᱵᱩᱰᱤ᱾ ᱟᱞᱚᱢ ᱨᱟᱜᱟ ᱵᱩᱰᱤ᱾ ᱟᱞᱚᱢ ᱨᱟᱜᱟ᱾ ᱪᱚᱞᱚ ᱨᱮᱵᱮᱱ ᱢᱮ ᱦᱟᱲᱟᱢ, ᱟᱞᱚᱢ ᱨᱟᱜᱟ᱾ ᱟᱞᱟᱝ ᱫᱚᱞᱟᱝ ᱯᱟᱹᱴᱩ ᱦᱚᱪᱚᱭᱮᱱᱟ᱾ ᱤᱧ ᱫᱚ ᱟᱞᱚᱢ ᱨᱮᱵᱮᱱ ᱦᱚᱪᱚᱭᱟ ᱵᱩᱰᱤ᱾ ᱤᱧ ᱫᱚ ᱟᱞᱚᱢ ᱨᱮᱵᱮᱱ ᱦᱚᱪᱚᱭᱟ᱾ ᱤᱧ ᱫᱚ ᱵᱟᱝ ᱟᱹᱛᱤᱧᱟ ᱵᱩᱰᱤ᱾ ᱤᱧ ᱫᱚ ᱵᱟᱝ ᱟᱹᱛᱤᱧᱟ᱾ ᱵᱩᱰᱤ, ᱟᱢ ᱤᱧ ᱡᱩᱫᱤ ᱱᱚᱣᱟ ᱟᱹᱛᱩ ᱚᱲᱟᱜ ᱵᱟᱹᱜᱤ ᱠᱟᱛᱮ ᱥᱟᱦᱟᱨ ᱱᱟᱜᱟᱨ ᱛᱮᱞᱟᱝ ᱪᱟᱞᱟᱣ ᱞᱮᱱᱠᱷᱟᱱ, ᱡᱟᱦᱮᱨ ᱛᱷᱟᱱ, ᱢᱟᱹᱡᱷᱤ ᱛᱷᱟᱱ ᱨᱮᱱ ᱵᱚᱸᱜᱟ ᱵᱩᱨᱩ ᱦᱚᱸ ᱛᱚᱞᱟᱝ ᱦᱤᱲᱤᱧ ᱥᱟᱹᱨᱤ ᱠᱚᱣᱟ᱾ ᱦᱳᱭ ᱵᱩᱰᱤ᱾ ᱠᱟᱱᱟ ᱛᱟᱲᱟᱢ ᱦᱚᱨ ᱨᱮ᱾ ᱡᱤᱣᱤ ᱨᱚᱰᱚᱡ ᱠᱚᱪᱞᱚᱱ ᱞᱮᱱ ᱨᱮ ᱱᱩᱠᱩ ᱵᱚᱸᱜᱟ ᱵᱩᱨᱩᱣᱟᱜ ᱛᱷᱩᱢ ᱫᱟᱲᱮ ᱛᱮᱜᱮ ᱛᱚ ᱥᱤᱫᱩ ᱠᱟᱹᱱᱦᱩ ᱫᱚ ᱵᱟᱹᱭᱨᱤ ᱵᱤᱨᱩᱫᱽ ᱨᱮ ᱞᱟᱹᱲᱦᱟᱹᱭ ᱞᱮᱫᱟ ᱠᱤᱱ ᱱᱚᱣᱟ ᱦᱟᱥᱟ ᱨᱮᱭᱟᱜ ᱦᱚᱠ᱾ ᱮᱭ ᱵᱮᱨ ᱦᱚᱛᱚ ᱜᱮ ᱦᱮᱡ ᱮᱱᱟ ᱵᱟᱵᱟ᱾ ᱢᱟᱨᱟᱝ ᱵᱮᱴᱟ, ᱟᱢ? ᱦᱳᱭ ᱭᱳ᱾ ᱤᱧ ᱛᱮᱦᱮᱧ ᱟᱵᱮᱱ ᱴᱷᱮᱱ ᱱᱤᱭᱟᱹ ᱵᱟᱠᱷᱨᱟ ᱠᱚᱠᱚᱭ ᱦᱮᱡ ᱟᱠᱟᱱᱟ᱾ ᱵᱮᱴᱟ! ᱛᱮᱦᱮᱧ ᱱᱤᱭᱟᱹ ᱵᱟᱠᱷᱨᱟ ᱢᱤᱫ ᱢᱤᱫᱛᱮ᱾ ᱵᱮᱴᱟ, ᱟᱢ ᱫᱚ ᱚᱠᱟ ᱵᱟᱠᱷᱨᱟᱢ ᱠᱷᱚᱡᱚᱜ ᱠᱟᱱᱟ ᱵᱮᱴᱟ? ᱱᱚᱣᱟ ᱠᱷᱮᱛ ᱵᱟᱹᱫᱽ ᱵᱟᱲᱜᱮ ᱵᱷᱤᱴᱟᱹ᱾ ᱢᱟᱨᱟᱝ ᱵᱮᱴᱟ, ᱪᱮᱫ ᱠᱷᱟᱹᱛᱤᱨᱮᱢ ᱠᱷᱚᱡᱚᱜ ᱠᱟᱱᱟ ᱵᱟᱵᱟ? ᱪᱮᱫ ᱠᱷᱟᱹᱛᱤᱨᱮᱢ ᱠᱷᱚᱡᱚᱜ ᱠᱟᱱᱟ? ᱪᱮᱫᱟᱜ ᱵᱟᱹᱧ ᱠᱷᱚᱡᱚᱜᱼᱟ? ᱢᱤᱫᱴᱟᱝ ᱦᱚᱯᱚᱱ ᱫᱚ ᱟᱭᱳ ᱵᱟᱵᱟ ᱫᱩᱞᱟᱹᱲ ᱛᱟᱞᱟ ᱥᱩᱠ ᱨᱮ, ᱟᱨ ᱤᱧ ᱴᱷᱮᱱ ᱫᱚ ᱨᱮᱸᱜᱮᱡ ᱡᱟᱞᱟ ᱯᱟᱸᱡᱟ ᱠᱟᱛᱮ ᱜᱩᱡᱩᱜᱼᱟ᱾ ᱵᱮᱴᱟ, ᱟᱵᱮᱱ ᱫᱚ ᱪᱮᱫ ᱵᱮᱱ ᱢᱚᱱᱮᱭ ᱠᱟᱱᱟ? ᱵᱮᱴᱟ, ᱟᱨ ᱟᱞᱮ ᱫᱚ ᱪᱮᱫ ᱞᱮ ᱢᱚᱱᱮᱭᱟ ᱵᱟᱵᱟ? ᱵᱟᱱᱟᱨ ᱦᱚᱯᱚᱱ ᱜᱮ ᱥᱩᱠ ᱥᱟᱱᱛᱤ ᱨᱮ ᱛᱟᱦᱮᱱ ᱠᱤᱱ ᱯᱮ ᱵᱮᱴᱟ᱾ ᱢᱮᱱᱠᱷᱟᱱ ᱩᱠᱩᱨ ᱭᱳ, ᱟᱵᱮᱱ ᱜᱮᱛᱚ ᱥᱩᱠ ᱨᱮᱫᱚ ᱵᱟᱝ ᱵᱮᱱ ᱫᱚᱦᱚ ᱟᱠᱟᱫᱤᱧᱟ᱾ ᱵᱮᱴᱟ, ᱟᱢ ᱜᱮᱛᱚ ᱵᱮᱴᱟ ᱟᱹᱞᱤᱧᱟᱜ ᱢᱟᱱᱟ ᱵᱟᱨᱚᱱ ᱠᱟᱛᱷᱟ ᱵᱟᱢ ᱟᱸᱡᱚᱢ ᱞᱮᱜᱼᱟ᱾ ᱡᱳᱨ ᱡᱩᱞᱩᱢ ᱱᱚᱣᱟ ᱜᱷᱟᱨᱚᱸᱡᱽ ᱠᱷᱚᱱᱟᱜ ᱦᱚᱸ ᱥᱟᱦᱟ ᱵᱷᱮᱜᱟᱨ ᱨᱮᱢ ᱛᱟᱦᱮᱸᱭᱮᱱᱟ᱾ ᱟᱨ ᱚᱱᱟ ᱨᱮᱱ ᱫᱟᱭᱤ ᱦᱚᱸᱛᱚ ᱟᱵᱮᱱ ᱜᱮ᱾ ᱵᱮᱴᱟ᱾ ᱢᱤᱫ ᱫᱤᱱ ᱜᱟᱱ ᱠᱤᱢᱤᱱ ᱢᱮᱛᱟ ᱵᱮᱱ ᱱᱟᱯᱟᱭ ᱢᱟᱹᱱ ᱢᱚᱨᱡᱟᱫᱟ ᱵᱮᱱ ᱮᱢ ᱟᱠᱟᱫᱮᱭᱟ? ᱵᱟᱦᱟ, ᱥᱚᱦᱨᱟᱭ, ᱯᱟᱛᱟ, ᱯᱚᱨᱚᱵᱽ, ᱵᱚᱸᱜᱟ ᱵᱩᱨᱩ ᱨᱮ ᱵᱚᱸᱜᱟ ᱵᱟᱨᱚᱱ ᱠᱷᱚᱱ ᱦᱚᱸ ᱵᱮᱱ ᱢᱟᱱᱟ ᱵᱟᱨᱚᱱ ᱟᱠᱟᱫᱮᱭᱟ᱾ ᱵᱮᱴᱟ! ᱱᱚᱝᱠᱟ ᱚᱯᱚᱢᱟᱱ ᱟᱛᱮ ᱢᱮᱥᱟ ᱥᱟᱵ ᱜᱮ ᱛᱟᱦᱮᱸ ᱪᱤᱠᱟᱹ? ᱵᱮᱴᱟ! ᱚᱯᱚᱢᱟᱱ ᱫᱚ ᱵᱟᱝ ᱠᱟᱱᱟ ᱵᱮᱴᱟ᱾ ᱥᱟᱱᱛᱟᱲ ᱥᱟᱶᱛᱟ ᱨᱮᱭᱟᱜ ᱫᱷᱚᱨᱚᱢ ᱟᱹᱨᱤᱪᱟᱹᱞᱤ ᱞᱮᱠᱟᱛᱮ ᱪᱷᱟᱹᱰᱣᱤ ᱦᱚᱲ ᱫᱚᱠᱚ ᱪᱷᱩᱣᱟᱹᱛ ᱜᱮᱭᱟ ᱵᱮᱴᱟ᱾ ᱟᱵᱮᱱᱟᱜ ᱱᱚᱣᱟ ᱥᱚᱨᱮᱥ ᱥᱟᱱᱛᱟᱲ ᱥᱟᱶᱛᱟ, ᱢᱤᱫ ᱡᱟᱹᱛᱤ ᱢᱤᱫ ᱫᱷᱚᱨᱚᱢ ᱛᱟᱞᱟᱨᱮ ᱛᱤᱨᱞᱟᱹ ᱫᱚ ᱪᱷᱟᱹᱰᱣᱤ ᱧᱩᱛᱩᱢ ᱛᱮ ᱵᱚᱸᱜᱟ ᱵᱩᱨᱩ ᱴᱷᱮᱱᱮ ᱪᱷᱩᱣᱟᱹᱛ ᱮᱱᱟ᱾ ᱵᱮᱴᱟ! ᱟᱨ ᱮᱴᱟᱜ ᱡᱟᱹᱛᱤ ᱮᱴᱟᱜ ᱫᱷᱚᱨᱚᱢ ᱨᱮᱱ ᱛᱤᱨᱞᱟᱹ ᱫᱚ ᱡᱚᱢ ᱡᱟᱹᱛᱤᱭᱟᱹᱛ ᱠᱚᱨᱮ ᱵᱚᱸᱜᱟ ᱵᱩᱨᱩ ᱫᱚ ᱨᱟᱹᱥᱠᱟᱹ ᱥᱟᱞᱟᱜ ᱠᱚ ᱟᱛᱟᱝ ᱫᱟᱨᱟᱢᱮᱫ᱾ ᱵᱮᱴᱟ! ᱱᱚᱜᱼᱚᱭ ᱱᱚᱝᱠᱟ ᱛᱟᱵᱮᱱ ᱟᱵᱮᱱᱟᱜ ᱫᱷᱚᱨᱚᱢ ᱟᱹᱨᱤᱪᱟᱹᱞᱤ᱾ ᱵᱮᱴᱟ! ᱵᱟᱵᱟ! ᱱᱚᱣᱟ ᱫᱚ ᱟᱢ ᱞᱮᱠᱟᱱ ᱢᱟᱹᱡᱷᱤ ᱢᱟᱱᱚᱛᱟᱱ ᱠᱚᱣᱟᱜ ᱛᱮᱭᱟᱨ ᱟᱹᱨᱤ ᱠᱟᱱᱟ᱾ ᱵᱮᱴᱟ! ᱟᱨ ᱱᱚᱣᱟ ᱟᱹᱨᱤᱪᱟᱹᱞᱤ ᱤᱧ ᱫᱚ ᱵᱟᱹᱧ ᱵᱟᱛᱟᱣᱟ᱾ ᱵᱮᱴᱟ! ᱵᱮᱴᱟ! ᱵᱟᱢ ᱵᱟᱛᱟᱣ ᱨᱮᱦᱚᱸ ᱵᱟᱵᱟ, ᱱᱚᱣᱟ ᱜᱮ ᱥᱟᱹᱨᱤᱭᱟᱜ ᱠᱟᱱᱟ᱾ ᱥᱟᱶᱛᱟ ᱟᱹᱨᱤ ᱢᱟᱱᱟᱣ ᱵᱟᱛᱟᱣ ᱵᱮᱜᱚᱨ ᱟᱹᱞᱤᱧᱟᱜ ᱪᱮᱫ ᱩᱯᱟᱹᱭ ᱜᱮ ᱵᱟᱹᱱᱩᱜ ᱛᱟᱹᱞᱤᱧᱟ᱾ ᱚᱱᱟ ᱩᱯᱟᱹᱭ ᱵᱟᱹᱱᱩᱜᱼᱟ ᱢᱮᱱ ᱠᱟᱛᱮ ᱤᱧ ᱦᱚᱸ ᱟᱞᱜᱟ ᱛᱮᱫᱚ ᱵᱟᱹᱧ ᱯᱟᱨᱚᱢ ᱜᱚᱫ ᱠᱟᱵᱮᱱᱟ᱾ ᱵᱮᱴᱟ! ᱤᱧ ᱞᱟᱹᱜᱤᱫ ᱪᱮᱫ ᱵᱮᱱ ᱪᱤᱠᱟᱹᱣ ᱠᱟᱫᱟ, ᱦᱮᱸ? ᱵᱮᱴᱟ! ᱩᱢᱮᱨ ᱫᱤᱱ ᱠᱷᱚᱱᱟᱜ ᱜᱮᱛᱚ ᱚᱱᱟ ᱵᱩᱲᱟᱹ ᱠᱟᱹᱴᱩᱵ ᱩᱫᱩᱜ ᱠᱟᱛᱮ ᱫᱩᱠ ᱜᱮ ᱛᱚᱵᱮ ᱴᱷᱚᱯ ᱮ ᱠᱟᱱ᱾ ᱢᱟᱨᱟᱝ ᱵᱮᱴᱟ᱾ ᱤᱧᱟᱹᱜ ᱦᱚᱸ ᱛᱚ ᱥᱩᱠ ᱨᱮ ᱛᱟᱦᱮᱸ ᱠᱟᱱᱟ, ᱪᱮᱫ ᱠᱟᱱᱟ? ᱵᱮᱴᱟ, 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 ᱩᱠᱩᱨ ᱵᱟᱝ ᱠᱟᱛᱷᱟ ᱫᱚ ᱵᱟᱹᱞᱤᱧ ᱢᱮᱱ ᱠᱟᱱ ᱜᱮᱭᱟ ᱵᱟᱵᱟ᱾ ᱮᱸᱰᱮᱠᱷᱟᱱ ᱵᱟᱵᱟ, ᱟᱢ ᱴᱷᱮᱱ ᱱᱟᱯᱟᱭ ᱱᱟᱯᱟᱭ ᱛᱮ ᱟᱨᱫᱟᱥ ᱤᱧ ᱫᱚᱦᱚᱭᱮᱫᱟ᱾ ᱵᱮᱴᱟ᱾ ᱱᱮ, ᱱᱮ ᱱᱚᱣᱟ ᱠᱟᱜᱚᱡᱽ ᱥᱟᱵ ᱢᱮ᱾ ᱵᱮᱴᱟ᱾ ᱟᱨ ᱱᱚᱣᱟ ᱠᱚᱞᱚᱢ ᱛᱮ ᱵᱩᱲᱟᱹ ᱠᱟᱹᱴᱩᱵ ᱦᱮᱸᱫᱮ ᱠᱟᱛᱮ ᱱᱟᱯᱟᱭ ᱛᱮ ᱴᱤᱯ ᱢᱮ᱾ ᱵᱮᱴᱟ᱾ ᱥᱟᱵ ᱢᱮ᱾ ᱵᱮᱴᱟ᱾ ᱦᱮ ᱵᱮᱴᱟ, ᱱᱚᱣᱟ ᱫᱚ ᱪᱮᱫ ᱠᱟᱜᱚᱡᱽ ᱠᱟᱱᱟ ᱵᱮᱴᱟ? ᱟᱨ ᱱᱚᱣᱟ ᱠᱟᱜᱚᱡᱽ ᱨᱮᱫᱚ ᱪᱮᱫ ᱚᱞ ᱢᱮᱱᱟᱜᱼᱟ? ᱱᱤᱭᱟᱹ ᱥᱩᱠ ᱨᱮᱱᱟᱜ ᱠᱟᱜᱚᱡᱽ ᱠᱟᱱᱟ᱾ ᱵᱮᱴᱟ᱾ ᱱᱚᱣᱟ ᱠᱟᱜᱚᱡᱽ ᱨᱮ ᱚᱞ ᱢᱮᱱᱟᱜᱼᱟ, ᱫᱟᱢᱤᱱᱤ ᱠᱚ ᱦᱚᱸ ᱴᱚᱴᱷᱟ ᱠᱟᱥᱢᱟᱨ ᱟᱹᱛᱩ ᱢᱟᱹᱡᱷᱤ ᱵᱟᱵᱟ ᱵᱟᱹᱪᱩᱱ ᱥᱚᱨᱮᱱ᱾ ᱵᱮᱴᱟ᱾ ᱟᱡ ᱨᱮᱱ ᱢᱟᱨᱟᱝ ᱵᱮᱴᱟ ᱦᱮᱥᱟ ᱥᱚᱨᱮᱱᱟᱜ ᱪᱟᱹᱠᱨᱤ ᱦᱩᱭᱩᱜ ᱧᱩᱛᱩᱢ ᱛᱮ᱾ ᱵᱮᱴᱟ᱾ ᱰᱩᱝᱨᱤ ᱰᱩᱝᱨᱤ ᱦᱟᱥᱟ CCL company ᱴᱷᱮᱱ᱾ ᱵᱮᱴᱟ᱾ ᱟᱡᱟᱜ ᱠᱩᱥᱤ ᱛᱮ ᱟᱹᱠᱷᱨᱤᱧ ᱥᱟᱹᱨᱤ ᱠᱮᱫᱟ᱾ ᱱᱚᱣᱟ ᱡᱟᱱᱟᱢ ᱦᱟᱥᱟ ᱫᱚ ᱩᱱᱠᱩ ᱵᱤᱫᱮᱥᱤ ᱠᱚᱴᱷᱮᱱ ᱫᱚ ᱚᱦᱚᱜᱤᱧ ᱱᱤᱞᱟᱹᱢ ᱦᱚᱪᱚ ᱠᱮᱭᱟ ᱵᱮᱴᱟ, ᱚᱦᱚᱜᱤᱧ ᱱᱤᱞᱟᱹᱢ ᱦᱚᱪᱚ ᱠᱮᱭᱟ᱾ ᱤᱧ ᱫᱚ ᱵᱟᱝ ᱟᱹᱛᱤᱧᱟ ᱵᱮᱴᱟ᱾ ᱵᱟᱝ ᱟᱹᱛᱟᱢᱟ? ᱦᱳᱭ ᱵᱮᱴᱟ, ᱟᱢ ᱫᱚ ᱴᱷᱤᱠ ᱠᱟᱛᱷᱟ ᱜᱮᱢ ᱟᱸᱡᱚᱢ ᱟᱠᱟᱫᱼᱟ ᱵᱮᱴᱟ᱾ ᱟᱢ ᱫᱚ ᱱᱤᱥᱟᱹ ᱧᱩᱛᱟᱹ ᱫᱤᱥᱚᱢ ᱟᱫ ᱪᱟᱵᱟᱣ ᱠᱟᱫᱟ᱾ ᱦᱟᱯᱲᱟᱢ ᱠᱚᱣᱟᱜ ᱥᱟᱨᱮᱡ ᱢᱮᱱᱟᱜ ᱵᱚᱸᱜᱟ ᱛᱷᱟᱯᱚᱱ ᱦᱟᱥᱟ ᱟᱢ ᱫᱚ ᱩᱡᱟᱹᱲ ᱨᱮᱭᱟᱜ ᱮᱢ ᱠᱩᱨᱩᱢᱩᱴᱩ ᱠᱟᱱᱟ᱾ ᱪᱷᱤ ᱵᱮᱴᱟ, ᱪᱷᱤ, ᱱᱟᱥᱮ ᱫᱚ ᱩᱭᱦᱟᱹᱨᱚᱜ ᱢᱮᱥᱮ᱾ ᱵᱟᱵᱟ! ᱚᱱᱟ ᱩᱭᱦᱟᱹᱨ ᱫᱚ ᱠᱟᱛᱷᱟ ᱫᱚ ᱵᱟᱫ ᱠᱟᱜ ᱢᱮ᱾ ᱞᱚᱜᱚᱱ ᱚᱱᱟ ᱵᱚᱱᱫ ᱠᱟᱜᱚᱡᱽ ᱴᱤᱯ ᱢᱮ᱾ ᱵᱟᱝᱟ ᱵᱮᱴᱟ, ᱵᱟᱝ᱾ ᱟᱨ ᱵᱟᱠᱷᱟᱱ ᱡᱚᱵᱚᱨ ᱛᱤᱧ ᱵᱟᱫᱷᱚ᱾ ᱵᱟᱝᱟ ᱵᱮᱴᱟ, ᱵᱟᱝ᱾ ᱤᱧᱟᱹᱜ ᱡᱤᱣᱤ ᱛᱟᱦᱮᱱ ᱵᱷᱳᱨ ᱤᱧ ᱫᱚ ᱵᱟᱝ᱾ ᱟᱞᱚ ᱟᱛᱟᱢᱟ ᱵᱮᱴᱟ᱾ ᱭᱩ! ᱤᱧᱤᱧ ᱪᱟᱹᱠᱨᱤᱭᱟ, ᱚᱱᱟ ᱛᱮᱫᱚ ᱵᱟᱹᱲᱤᱡᱚᱜ ᱠᱟᱱᱟ ᱵᱟᱝ? ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱞᱚᱜᱚᱱ ᱴᱤᱯᱟ ᱢᱮ᱾ ᱵᱟᱝᱟ ᱵᱮᱴᱟ, ᱵᱟᱝ᱾ ᱤᱧ ᱞᱟᱹᱭᱟᱢ ᱠᱟᱹᱱᱟᱹᱧ ᱛᱚ, ᱤᱧᱟᱹᱜ ᱡᱤᱣᱤ ᱛᱟᱦᱮᱱ ᱵᱷᱳᱨ ᱤᱧ ᱫᱚ ᱵᱟᱝ ᱟᱹᱛᱤᱧᱟ᱾ ᱪᱮᱫ? ᱵᱟᱝ ᱟᱛᱟᱢᱟ? ᱵᱟᱝ, ᱵᱟᱝ, ᱵᱟᱝ᱾ ᱵᱚᱨᱚᱝ ᱱᱚᱣᱟ ᱠᱟᱜᱚᱡᱽ ᱫᱚ ᱪᱟᱯᱟᱫ ᱜᱤᱰᱤ ᱠᱮᱭᱟ᱾ ᱵᱟᱵᱟ! ᱱᱚᱣᱟ ᱫᱚ ᱵᱮᱥ ᱫᱚ ᱵᱟᱢ ᱠᱟᱹᱢᱤᱭᱟ᱾ ᱵᱟᱰᱟᱭᱟᱹᱧ, ᱟᱢ ᱫᱚ ᱵᱮᱥ ᱵᱮᱥ ᱛᱮᱫᱚ ᱵᱟᱝ ᱟᱛᱟᱢᱟ᱾ ᱟᱢ ᱫᱚ ᱥᱟᱵ ᱛᱤᱨᱩᱵ ᱠᱟᱛᱮ ᱨᱟᱹᱥᱠᱟᱹ᱾ ᱵᱟᱝᱟ ᱵᱮᱴᱟ, ᱵᱟᱝ᱾ ᱟᱞᱚ ᱟᱛᱟᱢᱟ ᱵᱮᱴᱟ᱾ ᱱᱚᱝᱠᱟ ᱫᱚ ᱟᱞᱚᱢ ᱠᱟᱹᱢᱤᱭᱟ᱾ ᱫᱮᱞᱟ᱾ ᱤᱧ ᱫᱚ ᱵᱟᱝ᱾ ᱫᱮᱞᱟ, ᱦᱤᱡᱩᱜ ᱢᱮ᱾ ᱤᱧ ᱵᱟᱝ ᱤᱧ ᱢᱮᱛᱟᱢ ᱠᱟᱱᱟ᱾ ᱦᱤᱡᱩᱜ ᱢᱮ᱾ ᱵᱮᱴᱟ᱾ ᱢᱟᱥᱮ ᱢᱟ, ᱪᱮᱫ ᱦᱩᱭᱩᱜ ᱠᱟᱱᱟ ᱱᱚᱣᱟ ᱠᱚᱫᱚ? ᱛᱤᱨᱞᱟᱹ ᱧᱩ ᱵᱩᱞ ᱠᱟᱛᱮᱢ ᱦᱤᱡᱩᱜ ᱠᱟᱱᱟ ᱟᱨ ᱱᱚᱣᱟ ᱚᱲᱟᱜ ᱨᱮ ᱟᱢ ᱫᱚ ᱠᱟᱹᱭᱡᱟᱹ ᱠᱷᱟᱹᱯᱟᱹᱨᱤ ᱜᱮᱢ ᱮᱛᱚᱦᱚᱵ ᱟᱠᱟᱫᱟ᱾ ᱱᱟᱣᱡᱟᱱ! 100 ᱵᱟᱨ ᱤᱧ ᱠᱟᱹᱭᱡᱟ᱾ ᱵᱮᱴᱟ᱾ ᱮ, ᱟᱢᱟᱜ ᱫᱚ ᱪᱮᱫ ᱪᱤᱠᱟᱹᱜ ᱠᱟᱱ ᱛᱟᱢᱟ, ᱦᱮᱸ? ᱟᱢ ᱫᱚ ᱱᱩᱠᱤᱱ ᱴᱷᱮᱱ ᱠᱷᱚᱱ ᱡᱚᱛᱚᱢ ᱧᱟᱢᱟ ᱛᱮ ᱵᱚᱱᱫᱚ ᱠᱚᱨᱮ ᱛᱩᱞ᱾ ᱵᱮᱴᱟ᱾ ᱟᱢ ᱜᱮᱛᱚ ᱱᱩᱠᱤᱱ ᱨᱮᱱ ᱫᱚ ᱥᱟᱫᱮᱨ ᱥᱚᱦᱚᱜ ᱛᱩᱞᱟᱹ ᱦᱚᱯᱚᱱ ᱵᱮᱴᱟ᱾ ᱵᱟᱵᱟ, ᱧᱮᱞ ᱡᱚᱝ ᱠᱟᱱᱟ ᱵᱮᱱ ᱛᱚ ᱵᱟᱵᱟ, ᱵᱟᱨ ᱢᱮᱫ ᱛᱮᱵᱮᱱ ᱧᱮᱞ ᱠᱮᱫᱟ ᱛᱚ ᱢᱟᱨᱟᱝ ᱫᱟᱫᱟ ᱚᱵᱚᱥᱛᱟ᱾ ᱚᱱᱟ ᱛᱮᱜᱮ ᱞᱤᱧ ᱢᱮᱛᱟᱵᱮᱱ ᱠᱟᱱᱟ ᱵᱟᱵᱟ, ᱟᱵᱮᱱ ᱫᱚ ᱟᱫᱚ ᱪᱚᱞᱚ ᱞᱚᱜᱚᱱ ᱥᱟᱹᱛ ᱥᱟᱯᱲᱟᱣ ᱵᱮᱱ, ᱟᱨ ᱵᱚᱱ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱦᱮ ᱵᱟᱵᱟ, ᱪᱮᱫ ᱟᱨᱚ ᱱᱚᱝᱠᱟ ᱫᱚᱵᱮᱱ ᱵᱷᱟᱵᱤᱛᱚᱜ ᱠᱟᱱᱟ? ᱵᱮᱴᱟ, ᱩᱭᱦᱟᱹᱨᱚᱜ ᱠᱟᱱᱟᱞᱤᱧ ᱵᱮᱴᱟ, ᱟᱵᱮᱱᱟᱜ ᱠᱟᱛᱷᱟ ᱜᱮᱞᱤᱧ ᱩᱭᱦᱟᱹᱨᱚᱜ ᱠᱟᱱᱟ᱾ ᱵᱟᱵᱟ, ᱤᱧ ᱢᱮᱛᱟᱵᱮᱱ ᱠᱟᱱ ᱫᱚ ᱵᱟᱵᱟ, ᱟᱵᱮᱱ ᱫᱚ ᱟᱹᱞᱤᱧᱟᱜ ᱠᱟᱛᱷᱟ ᱠᱚᱫᱚ ᱟᱫᱚ ᱵᱟᱝ ᱩᱭᱦᱟᱹᱨᱚᱜ ᱞᱟᱜᱟᱣ ᱵᱮᱱᱟ᱾ ᱟᱵᱮᱱ ᱫᱚ ᱪᱚᱞᱚ ᱞᱚᱜᱚᱱ ᱥᱟᱹᱛ ᱥᱟᱯᱲᱟᱣ ᱵᱮᱱ, ᱟᱨ ᱚᱱᱟ ᱥᱟᱦᱟᱨ ᱱᱟᱜᱟᱨ ᱛᱮᱵᱚᱱ ᱪᱟᱞᱟᱜᱼᱟ᱾ ᱪᱚᱞᱚ ᱵᱟᱵᱟ, ᱪᱚᱞᱚ, ᱛᱟᱲᱟᱢ ᱵᱮᱱ, ᱪᱚᱞᱚ᱾ ᱮᱭ, ᱚᱠᱟ ᱛᱮᱢ ᱛᱟᱲᱟᱢ ᱦᱚᱪᱚᱭᱮᱫ ᱠᱤᱱᱟ? ᱩᱭᱦᱟᱹᱨ ᱦᱚᱪᱚ ᱠᱤᱱ ᱢᱮ᱾ ᱵᱟᱵᱟ, ᱵᱮᱴᱟ᱾ ᱢᱤᱫ ᱡᱟᱭᱜᱟ ᱛᱟᱲᱟᱢ ᱞᱟᱦᱟ ᱤᱧᱟᱹᱜ ᱠᱟᱛᱷᱟ ᱩᱭᱦᱟᱹᱨ ᱢᱮ᱾ ᱵᱮᱴᱟ᱾ ᱩᱭᱦᱟᱹᱨ ᱟᱹᱠᱤᱱ ᱪᱮᱫᱟᱜ ᱟᱨ ᱚᱱᱟ ᱠᱟᱛᱷᱟ ᱫᱚ? ᱤᱧ ᱢᱮᱱᱫᱟ ᱚᱱᱟ ᱠᱟᱛᱷᱟ ᱠᱤᱱ ᱩᱭᱦᱟᱹᱨᱟ ᱪᱮᱫᱟᱜ? ᱵᱟᱵᱟ, ᱪᱚᱞᱚ ᱟᱢ ᱫᱚ ᱛᱟᱲᱟᱢ ᱢᱮᱥᱮ ᱵᱟᱵᱟ᱾ ᱦᱳᱭ, ᱪᱚᱞᱚ ᱞᱚᱜᱚᱱ ᱛᱟᱲᱟᱢ ᱢᱮ᱾ ᱵᱮᱴᱟ᱾ ᱵᱟᱝ, ᱵᱟᱝ, ᱵᱟᱝ᱾ ᱵᱟᱵᱟ, ᱵᱟᱵᱟ, ᱮ, ᱵᱟᱵᱟ᱾ ᱤᱧ ᱵᱟᱝ, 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 ᱵᱟᱝ᱾ ᱛᱟᱨᱯᱚᱨ ᱮᱭ! ᱚᱱᱟ ᱨᱩᱣᱟᱹ ᱪᱮᱴᱷᱟ ᱦᱚᱲᱢᱚ ᱨᱮᱵᱮᱱ ᱠᱚᱞᱚᱠ ᱫᱚ ᱫᱚᱵᱚᱨ ᱠᱟᱱᱟ, ᱟᱵᱮᱱᱟᱜ ᱫᱚ ᱪᱮᱫ ᱢᱚᱛᱞᱚᱵ ᱛᱟᱵᱮᱱ ᱞᱟᱹᱭ ᱵᱮᱱ ᱥᱮ? ᱭᱩᱜᱚ! ᱤᱧᱟᱹᱜ ᱢᱚᱛᱞᱚᱵ ᱫᱚ ᱦᱩᱭᱩᱜ ᱠᱟᱱᱟ, ᱤᱧ ᱵᱟᱵᱟ ᱦᱟᱥᱟ ᱤᱧ ᱦᱟᱹᱴᱤᱧ ᱦᱚᱴᱚᱣᱟᱹᱧ ᱢᱟ, ᱛᱟᱨᱯᱚᱨ ᱡᱟᱦᱟᱸ ᱛᱮᱜᱮ ᱪᱟᱞᱟᱜ᱾ ᱵᱮᱴᱟ, ᱟᱵᱮᱱᱟᱜ ᱡᱚᱛᱚ ᱠᱟᱛᱷᱟᱧ ᱵᱩᱡᱷᱟᱹᱣ ᱠᱟᱫᱟ ᱵᱟᱵᱟ᱾ ᱵᱮᱴᱟ, ᱟᱢ ᱡᱚᱠᱷᱚᱱ ᱤᱧᱟᱹᱜ ᱦᱟᱥᱟ ᱡᱟᱭᱜᱟ ᱵᱟᱲᱜᱮ ᱚᱲᱟᱜ ᱵᱷᱤᱴᱟᱹ ᱨᱮᱱᱟᱜ ᱵᱟᱠᱷᱨᱟᱢ ᱠᱷᱚᱡᱚᱜ ᱠᱟᱱᱟ ᱵᱮᱴᱟ, ᱛᱟᱦᱞᱮ ᱠᱷᱟᱱ ᱵᱮᱴᱟ, ᱵᱟᱱᱟᱨ ᱵᱚᱭᱦᱟᱧ ᱦᱟᱹᱴᱤᱧ ᱟᱵᱮᱱᱟ᱾ ᱦᱟᱹᱴᱤᱧ ᱟᱵᱮᱱᱟᱹᱧ ᱫᱚ ᱵᱟᱝ᱾ ᱛᱮᱦᱮᱧ ᱱᱤᱛ ᱜᱮ ᱦᱟᱹᱴᱤᱧ ᱦᱩᱭᱩᱜ ᱛᱟᱢᱟ᱾ ᱦᱟᱹᱴᱤᱧ ᱨᱮᱭᱟᱜ ᱫᱚ ᱪᱮᱫ ᱢᱮᱱᱟᱜᱼᱟ? ᱦᱟᱹᱴᱤᱧ ᱨᱮᱭᱟᱜ ᱫᱚ ᱟᱨᱚ ᱪᱮᱫ ᱢᱮᱱᱟᱜᱼᱟ? ᱮᱭ ᱟᱫᱟᱞ! ᱤᱧ ᱢᱮᱱ ᱮᱫᱟ ᱡᱚᱛᱚ ᱦᱟᱥᱟ ᱡᱟᱭᱜᱟ ᱟᱢ ᱮᱠᱞᱟ ᱵᱮᱥᱤ ᱟᱞᱚᱢ ᱯᱷᱚᱴᱚᱨ ᱯᱷᱚᱴᱚᱨᱚᱜᱼᱟ᱾ ᱱᱚᱛᱮ ᱟᱸᱡᱚᱢ ᱢᱮ᱾ ᱫᱟᱫᱟ ᱫᱚ ᱪᱮᱫ ᱦᱟᱥᱟ? ᱫᱟᱫᱟ ᱫᱚ ᱪᱮᱫᱟᱜ ᱪᱟᱥᱟ? ᱟᱸᱡᱚᱢ ᱢᱮ᱾ ᱟᱢᱟᱜ ᱦᱟᱥᱟ ᱵᱷᱟᱜᱽ ᱠᱟᱛᱮ ᱫᱚ ᱯᱟᱨᱟᱝᱜᱚᱛ ᱫᱚ ᱵᱟᱹᱱᱩᱜ ᱛᱟᱹᱞᱤᱧᱟ ᱵᱟᱹᱦᱩ ᱜᱚ᱾ ᱟᱵᱮᱱ ᱫᱚ ᱟᱞᱚᱵᱮᱱ ᱵᱷᱟᱹᱵᱤᱛᱚᱜᱼᱟ᱾ ᱟᱹᱞᱤᱧ ᱱᱤᱛᱚᱜ ᱜᱮ ᱱᱚᱣᱟ ᱟᱹᱛᱩ ᱨᱮ ᱢᱤᱫ ᱵᱟᱨ ᱦᱚᱲ ᱡᱟᱣᱨᱟ ᱠᱚ ᱞᱟᱹᱜᱤᱫ ᱜᱚᱰᱮᱛ ᱦᱟᱲᱟᱢ ᱞᱤᱧ ᱦᱚᱦᱚᱣᱟᱭᱟ᱾ ᱦᱮᱸ, ᱢᱟ, ᱢᱟᱹᱡᱷᱤ ᱫᱟᱫᱟ, ᱤᱧ ᱫᱚ ᱦᱚᱦᱚ ᱫᱚ ᱵᱟᱝ ᱦᱩᱭᱩᱜᱼᱟ, ᱤᱧ ᱦᱮᱡ ᱩᱛᱟᱹᱨ ᱟᱠᱟᱱᱟ᱾ ᱦᱮᱸ, ᱜᱚᱰᱮᱛ ᱵᱚᱠᱚᱧ᱾ ᱦᱮᱸ, ᱟᱵᱤᱱ ᱥᱮᱴᱮᱨ ᱟᱠᱟᱱᱟ? ᱦᱮᱸ, ᱟᱪᱪᱷᱟ, ᱟᱪᱪᱷᱟ, ᱟᱪᱪᱷᱟ᱾ ᱦᱮᱸ, ᱟᱢ ᱜᱮ ᱚᱨᱚ ᱥᱚᱨᱚᱧ ᱯᱟᱸᱡᱟᱭᱮᱫ ᱢᱮᱭᱟ᱾ ᱦᱮᱸ, ᱦᱮᱸ᱾ ᱟᱢ ᱜᱮ ᱱᱚᱣᱟ ᱪᱮᱛᱟᱱ ᱯᱟᱲᱟ ᱠᱤᱱ ᱞᱚᱥᱚᱫ ᱫᱷᱚᱥᱚ ᱟᱨ ᱵᱚᱭᱦᱟ ᱫᱚᱠᱤᱱ ᱛᱟᱯᱟᱢ ᱟᱠᱟᱱᱟ ᱵᱟᱝ? ᱦᱮᱸ᱾ ᱟᱫᱚ ᱢᱟᱥᱮ ᱮᱱᱛᱮ ᱚᱱᱟ ᱠᱩᱞᱦᱤ ᱫᱩᱲᱩᱵ ᱠᱤᱱ ᱦᱚᱦᱚ ᱠᱟᱫᱟ᱾ ᱦᱮᱸ᱾ ᱟᱫᱚ ᱟᱞᱮ ᱢᱟ ᱪᱮᱫ ᱦᱚᱸ ᱵᱟᱝᱞᱮ ᱴᱷᱤᱠᱟᱹ ᱵᱩᱴᱟᱹ ᱫᱟᱲᱮᱭᱟᱜ ᱠᱟᱱᱟ᱾ ᱟᱪᱪᱷᱟ᱾ ᱟᱫᱚ ᱚᱱᱟᱜᱮ ᱪᱚᱞᱚ ᱥᱮ, ᱪᱚᱞᱚ ᱥᱮ ᱠᱟᱹᱴᱤᱡ᱾ ᱟᱪᱪᱷᱟ, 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 ᱟᱪᱪᱷᱟ᱾ ᱦᱟᱯᱮ ᱢᱮᱰᱟᱢ, ᱦᱟᱯᱮ, ᱦᱟᱯᱮ, ᱦᱟᱯᱮ᱾ ᱟᱞᱚᱢ ᱤᱫᱤᱭᱮᱭᱟ᱾ ᱡᱟᱦᱟᱸᱭ ᱟᱯᱱᱟᱨᱟᱜ ᱡᱷᱟᱢᱮᱞᱟ ᱵᱟᱭ ᱥᱟᱞᱟ ᱜᱚᱴᱟ ᱫᱟᱲᱮᱭᱟᱜ ᱠᱟᱱᱟ, ᱩᱱᱤ ᱟᱨᱚ ᱮᱴᱟᱜ ᱦᱚᱲᱟᱜ ᱥᱟᱞᱟ ᱜᱚᱴᱟ ᱫᱟᱲᱮᱭᱟᱜᱼᱟ? ᱭᱟ, ᱱᱩᱱᱟᱹᱜ ᱥᱩᱞᱩᱠ ᱜᱷᱟᱨᱚᱸᱡᱽ ᱨᱮ ᱟᱨ ᱟᱯᱱᱟᱨᱟᱜ ᱡᱷᱟᱢᱮᱞᱟ ᱫᱚ ᱪᱮᱫ ᱭᱟ? ᱳᱭ ᱜᱚᱰᱮᱛ ᱵᱚᱠᱚᱧ, ᱛᱮᱦᱮᱧ ᱤᱧ ᱢᱟᱹᱡᱷᱤ ᱦᱩᱭ ᱠᱟᱛᱮ ᱤᱧᱟᱹᱜ ᱜᱷᱟᱨᱚᱸᱡᱽ ᱜᱮ ᱥᱩᱠ ᱥᱟᱱᱛᱤ ᱛᱮ ᱵᱟᱹᱧ ᱫᱚᱦᱚ ᱫᱟᱲᱮ ᱠᱟᱫᱟ ᱜᱚᱰᱮᱛ ᱵᱚᱠᱚᱧ᱾ ᱤᱧ ᱫᱩᱧ ᱯᱟᱺᱰᱩ ᱦᱚᱪᱚ ᱠᱟᱱᱟ ᱜᱚᱰᱮᱛ ᱵᱚᱠᱚᱧ, ᱤᱧ ᱫᱩᱧ ᱯᱟᱺᱰᱩ ᱦᱚᱪᱚ ᱠᱟᱱᱟ᱾ ᱢᱟᱹᱡᱷᱤ ᱫᱟᱫᱟ, ᱟᱨᱮ ᱪᱮᱫ ᱪᱤᱠᱟᱹᱣ ᱠᱟᱱᱟ? ᱪᱮᱫᱟᱜ ᱮᱢ ᱨᱟᱜ ᱮᱫᱟ? ᱢᱟᱹᱡᱷᱤ ᱫᱟᱫᱟ, ᱦᱮᱡ ᱞᱮᱫᱟᱭ᱾ ᱟᱨᱮ ᱪᱮᱫ ᱪᱤᱠᱟᱹᱣ ᱠᱟᱱᱟ? ᱪᱮᱫᱟᱜ ᱯᱮ, ᱪᱮᱫᱟᱜ? ᱜᱚᱰᱮᱛ ᱦᱟᱲᱟᱢ, ᱪᱮᱫ ᱤᱧ ᱞᱟᱹᱭᱟᱢᱟ ᱜᱚᱰᱮᱛ ᱦᱟᱲᱟᱢ? ᱟᱯᱱᱟᱨᱟᱜ ᱜᱷᱟᱨᱚᱸᱡᱽ ᱨᱮ ᱱᱩᱠᱩ ᱦᱚᱯᱚᱱ ᱠᱤᱢᱤᱱ ᱥᱩᱠ ᱥᱟᱱᱛᱤ ᱨᱮ ᱵᱟᱝ ᱞᱤᱧ ᱫᱚᱦᱚ ᱫᱟᱲᱮᱭᱟᱠᱚ ᱠᱟᱱᱟ᱾ ᱦᱳᱭ ᱜᱚᱰᱮᱛ ᱵᱚᱠᱚᱧ, ᱛᱮᱦᱮᱧ ᱥᱩᱠ ᱥᱟᱱᱛᱤ ᱨᱮ ᱫᱚᱦᱚ ᱠᱚ ᱞᱟᱹᱜᱤᱫ ᱟᱹᱞᱤᱧᱟᱜ ᱦᱟᱥᱟ ᱡᱟᱭᱜᱟ, ᱚᱲᱟᱜ ᱵᱷᱤᱴᱟᱹ ᱱᱩᱠᱤᱱ ᱦᱚᱯᱚᱱᱤᱧ ᱛᱟᱹᱠᱤᱱ ᱵᱟᱨᱟᱵᱟᱨᱤ ᱛᱮᱞᱤᱧ ᱦᱟᱹᱴᱤᱧ ᱟᱹᱠᱤᱱᱟ᱾ ᱢᱟᱹᱡᱷᱤ ᱫᱟᱫᱟ, ᱱᱚᱣᱟ ᱫᱚ ᱪᱮᱫ ᱠᱟᱛᱷᱟᱢ ᱞᱟᱹᱭᱫᱟ ᱢᱟᱹᱡᱷᱤ ᱫᱟᱫᱟ? ᱟᱵᱮᱱ ᱡᱤᱣᱮᱫ ᱛᱟᱦᱮᱱ ᱛᱮ ᱢᱟᱨᱟᱝᱵᱟ, ᱛᱟᱹᱠᱤᱱ ᱪᱮᱫ ᱫᱤᱥᱚᱢ ᱨᱮ ᱵᱟᱵᱮᱱ ᱧᱮᱞ ᱞᱮᱫ ᱛᱮ? ᱜᱚ ᱵᱟᱵᱟ ᱡᱤᱣᱮᱫ ᱛᱟᱦᱮᱱ ᱛᱮ ᱦᱚᱯᱚᱱ ᱴᱷᱮᱱ ᱦᱟᱥᱟ ᱡᱟᱭᱜᱟ ᱠᱚ ᱦᱟᱹᱴᱤᱧᱮᱫ ᱛᱮ? ᱦᱳᱭ ᱜᱚ ᱵᱟᱹᱦᱩ, ᱧᱮᱞ ᱫᱚᱞᱤᱧ ᱧᱮᱞ ᱠᱚᱣᱟ, ᱦᱟᱹᱴᱤᱧ ᱠᱚ ᱠᱟᱱ ᱜᱮᱭᱟ ᱠᱚ, ᱢᱮᱱᱠᱷᱟᱱ ᱟᱨᱮ ᱟᱯᱟ ᱵᱟᱨᱟᱵᱟᱨᱤ ᱛᱮᱫᱚ ᱢᱤᱫ ᱵᱟᱨ ᱠᱟᱛᱷᱟ ᱫᱚ ᱩᱭᱦᱟᱹᱨ ᱵᱷᱟᱹᱵᱤᱛ ᱨᱮᱭᱟᱜ ᱠᱟᱹᱴᱤᱡ ᱞᱟᱹᱠᱛᱤ ᱵᱟᱹᱱᱩᱜ ᱥᱮ? ᱵᱟᱝ! ᱵᱟᱝᱟ ᱜᱚᱰᱮᱛ ᱵᱚᱠᱚᱧ, ᱟᱹᱞᱤᱧ ᱞᱟᱹᱜᱤᱫ ᱛᱮᱫᱚ ᱵᱟᱝ ᱩᱭᱦᱟᱹᱨ ᱞᱟᱜᱟᱣ ᱠᱚᱣᱟ᱾ ᱟᱹᱞᱤᱧ ᱫᱚ ᱥᱩᱠ ᱥᱟᱱᱛᱤ ᱨᱮᱜᱮ ᱞᱤᱧ ᱛᱟᱦᱮᱱᱟ ᱜᱚᱰᱮᱛ ᱵᱚᱠᱚᱧ᱾ ᱢᱟᱹᱡᱷᱤ ᱫᱟᱫᱟ᱾ ᱜᱚᱰᱮᱛ ᱵᱚᱠᱚᱧ, ᱟᱢᱮᱢ ᱦᱮᱡ ᱟᱠᱟᱱ ᱨᱮᱫᱚ ᱫᱮ ᱞᱚᱜᱚᱱ ᱞᱚᱜᱚᱱ ᱤᱧᱟᱹᱜ ᱦᱟᱥᱟ ᱡᱟᱭᱜᱟ ᱟᱨ ᱱᱚᱣᱟ ᱚᱲᱟᱜ ᱵᱷᱤᱴᱟᱹ ᱱᱩᱠᱤᱱ ᱦᱚᱯᱚᱱᱤᱧ ᱛᱟᱹᱠᱤᱱ ᱦᱟᱹᱴᱤᱧ ᱟᱹᱠᱤᱱ ᱢᱮ᱾ ᱵᱟᱝᱟ ᱢᱟᱹᱡᱷᱤ ᱫᱟᱫᱟ, ᱤᱧ ᱫᱚ ᱱᱚᱣᱟ ᱠᱟᱹᱢᱤ ᱫᱚ ᱚᱦᱚᱧ ᱠᱟᱹᱢᱤ ᱠᱮᱭᱟ ᱢᱟᱹᱡᱷᱤ ᱫᱟᱫᱟ, ᱚᱦᱚᱧ ᱠᱟᱹᱢᱤ ᱠᱮᱭᱟ᱾ ᱪᱮᱫᱟᱜ ᱵᱟᱢ ᱫᱟᱲᱮᱭᱟᱜᱼᱟ ᱜᱚᱰᱮᱛ ᱦᱟᱲᱟᱢ? ᱪᱮᱫᱟᱜ ᱵᱟᱢ ᱫᱟᱲᱮᱭᱟᱜᱼᱟ? ᱟᱯᱟᱛᱟᱜ ᱦᱟᱥᱟ ᱫᱚ ᱦᱚᱯᱚᱱᱟᱜ ᱦᱚᱠ ᱠᱟᱱᱟ᱾ ᱚᱱᱟᱛᱤᱧ ᱢᱮᱛᱟᱢ ᱠᱟᱱᱟ ᱜᱚᱰᱮᱛ ᱦᱟᱲᱟᱢ, ᱟᱯᱟᱛᱟᱜ ᱦᱟᱥᱟ ᱫᱚ ᱡᱚᱠᱷᱟ ᱡᱚᱠᱷᱟ ᱛᱮ ᱦᱟᱹᱴᱤᱧ ᱟᱹᱠᱤᱱ ᱢᱮ᱾ ᱟᱢᱟᱜ ᱱᱚᱣᱟ ᱠᱟᱛᱷᱟ ᱫᱚ ᱚᱦᱚᱧ ᱫᱚᱦᱚ ᱠᱮᱭᱟ᱾ ᱟᱞᱚᱢ ᱡᱚᱵᱚᱨᱤᱧᱟ ᱦᱤᱞᱤ, ᱤᱧ ᱫᱚ ᱵᱟᱝ ᱟᱹᱛᱤᱧᱟ, ᱤᱧ ᱫᱚ ᱵᱟᱝ ᱟᱹᱛᱤᱧᱟ᱾ ᱮᱭ ᱜᱚᱰᱮᱛ ᱵᱚᱠᱚᱧ, ᱪᱮᱫᱟᱜ ᱵᱟᱝ ᱟᱛᱟᱢᱟ? ᱱᱚᱣᱟ ᱠᱟᱥᱢᱟᱨ ᱟᱹᱛᱩ ᱵᱟᱹᱡᱩᱱ ᱢᱟᱹᱡᱷᱤ ᱟᱭᱟᱜ ᱱᱚᱣᱟ ᱢᱟᱹᱡᱷᱤ ᱢᱮᱱ ᱫᱟᱲᱮ ᱛᱮ, ᱫᱟᱲᱮ ᱩᱨᱤᱡ ᱠᱟᱛᱮ ᱟᱢᱤᱧ ᱦᱩᱠᱩᱢᱟᱢ ᱠᱟᱱᱟ, ᱦᱩᱠᱩᱢ, ᱵᱩᱡᱷᱟᱹᱣ? ᱢᱟᱹᱡᱷᱤ ᱫᱟᱫᱟ, ᱟᱢᱟᱜ ᱦᱩᱠᱩᱢ ᱠᱟᱛᱷᱟ ᱢᱟᱱᱟᱣ ᱵᱟᱛᱟᱣᱟᱹᱧ ᱢᱟᱹᱡᱷᱤ ᱫᱟᱫᱟ᱾ ᱟᱢᱟᱜ ᱦᱩᱠᱩᱢ ᱠᱟᱛᱷᱟ ᱢᱤᱫᱴᱟᱝ ᱜᱚᱰᱮᱛ ᱦᱩᱭ ᱠᱟᱛᱮ ᱪᱤᱠᱟᱹᱛᱤᱧ ᱦᱮᱞᱟᱭᱟ ᱢᱟᱹᱡᱷᱤ ᱫᱟᱫᱟ, ᱪᱤᱠᱟᱹᱛᱤᱧ ᱦᱮᱞᱟᱭᱟ? ᱢᱮᱱᱠᱷᱟᱱ ᱚᱱᱟ ᱢᱟᱲᱟᱝ ᱱᱩᱠᱤᱱ ᱟᱢᱨᱮᱱ ᱦᱚᱯᱚᱱ ᱛᱟᱹᱠᱤᱱ ᱢᱤᱫ ᱵᱟᱨ ᱠᱟᱛᱷᱟᱧ ᱠᱩᱞᱤ ᱠᱤᱱᱟ᱾ ᱮ ᱦᱮᱸᱥᱟᱜ, ᱮ ᱟᱫᱮᱞ, ᱮᱭᱟ, ᱟᱢᱨᱮᱱ ᱟᱭᱳ ᱵᱟᱵᱟ ᱢᱟ, ᱟᱵᱮᱱ ᱨᱮᱱ ᱟᱭᱳ ᱵᱟᱵᱟ ᱢᱟ ᱟᱵᱮᱱ ᱵᱟᱠᱷᱨᱟ ᱛᱮ ᱵᱟᱨᱟᱵᱟᱨᱤ ᱠᱟᱛᱮ ᱚᱛ ᱦᱟᱥᱟ ᱵᱷᱤᱴᱟᱹ ᱡᱚᱛᱚ ᱠᱤᱱ ᱦᱟᱹᱴᱤᱧ ᱞᱟᱹᱜᱤᱫᱚᱜ ᱠᱟᱱᱟ᱾ ᱢᱮᱱᱠᱷᱟᱱ ᱦᱮᱸᱭᱟ, ᱟᱭᱳ ᱵᱟᱵᱟ ᱫᱚ ᱚᱠᱚᱭ ᱵᱮᱱ ᱫᱚᱦᱚ ᱠᱤᱱᱟ ᱭᱟ? ᱚᱠᱚᱭ ᱵᱮᱱ ᱫᱚᱦᱚ ᱠᱤᱱᱟ? ᱢᱟᱨᱟᱝᱵᱟ, ᱤᱧ ᱫᱚᱧ ᱪᱷᱩᱣᱟᱹᱛ ᱜᱮᱭᱟ, ᱢᱟᱱᱮ ᱪᱷᱟᱰᱣᱤ ᱵᱟᱹᱦᱩ ᱛᱤᱧ ᱵᱟᱹᱦᱩ ᱟᱠᱟᱱᱟ᱾ ᱱᱩᱠᱤᱱ ᱨᱮᱱ ᱵᱚᱸᱜᱟ ᱵᱩᱨᱩ ᱵᱟᱝ ᱥᱟᱦᱟᱣ ᱠᱚᱣᱟ᱾ ᱛᱟᱨ ᱢᱟᱱᱮ ᱟᱢ ᱫᱚ ᱵᱟᱢ ᱫᱚᱦᱚ ᱠᱤᱱᱟ, ᱛᱟᱭ ᱛᱚ? ᱵᱟᱝ, ᱵᱟᱝ᱾ ᱮ ᱮᱫᱮᱞ, ᱛᱟᱦᱞᱮ ᱟᱢᱟᱜ ᱠᱟᱛᱷᱟ ᱫᱚ ᱠᱟᱹᱡ ᱟᱸᱡᱚᱢ ᱞᱮᱜᱮ᱾ ᱢᱟᱨᱟᱝᱵᱟ᱾ ᱦᱟᱯᱮ ᱢᱟᱨᱟᱝᱵᱟ, ᱦᱚᱯᱚᱱ ᱢᱮ ᱠᱷᱟᱱ ᱫᱚ ᱟᱹᱞᱤᱧ ᱞᱤᱧ ᱨᱚᱲᱟ᱾ ᱵᱟᱝ ᱡᱟᱹᱱᱤ ᱡᱚᱠᱷᱚᱱ ᱦᱟᱥᱟ ᱦᱟᱹᱴᱤᱧ ᱫᱚ ᱦᱟᱛᱟᱣ ᱫᱟᱲᱮᱭᱟᱜ ᱠᱟᱱᱟ, ᱛᱚᱠᱷᱚᱱ ᱜᱚ ᱵᱟᱵᱟ ᱪᱮᱫᱟᱜ ᱵᱟᱭ ᱫᱚᱦᱚ ᱠᱤᱱᱟ? ᱪᱮᱫᱟᱜ ᱵᱟᱭ ᱫᱚᱦᱚ ᱠᱤᱱᱟ? ᱦᱟᱥᱟ ᱡᱚᱠᱷᱚᱱ ᱵᱟᱨᱟᱵᱟᱨᱤ ᱦᱟᱹᱴᱤᱧᱚᱜᱼᱟ, ᱛᱚᱵᱮ ᱠᱷᱟᱱ ᱜᱚ ᱵᱟᱵᱟ ᱪᱮᱛᱟᱱ ᱦᱚᱸ ᱵᱟᱱᱟ ᱦᱚᱲᱟᱜ ᱜᱮ ᱵᱟᱨᱟᱵᱟᱨᱤ ᱦᱚᱠ ᱢᱮᱱᱟᱜᱼᱟ᱾ ᱴᱷᱤᱠ ᱢᱮᱱᱟᱜᱼᱟ᱾ ᱮᱸᱰᱮᱠᱷᱟᱱ ᱟᱵᱮᱱᱟᱜ ᱠᱟᱛᱷᱟ ᱞᱮᱠᱟᱛᱮ ᱟᱹᱞᱤᱧ ᱫᱚᱞᱤᱧ ᱢᱮᱱᱟ, ᱜᱚ ᱵᱟᱵᱟ ᱦᱚᱸ ᱢᱤᱫ ᱦᱚᱲ ᱢᱤᱫ ᱦᱚᱲ ᱵᱚᱱ ᱦᱟᱹᱴᱤᱧ ᱠᱤᱱᱟ᱾ ᱵᱟᱝᱟ, ᱜᱚᱰᱮᱛ ᱵᱚᱠᱚᱧ᱾ ᱟᱹᱞᱤᱧ ᱫᱚ ᱟᱞᱚᱯᱮ ᱦᱟᱹᱴᱤᱧ ᱞᱤᱧᱟ᱾ ᱟᱹᱞᱤᱧ ᱫᱚ ᱟᱹᱞᱤᱧ ᱜᱮᱞᱤᱧ ᱛᱟᱦᱮᱱᱟ᱾ ᱚᱠᱚᱭ ᱦᱚᱯᱚᱱ ᱴᱷᱮᱱ ᱦᱚᱸ ᱵᱟᱝᱞᱤᱧ ᱛᱟᱦᱮᱱᱟ᱾ ᱮᱭ ᱜᱚᱰᱮᱛ ᱵᱚᱠᱚᱧ᱾ ᱢᱟᱹᱡᱷᱤ ᱫᱟᱫᱟ᱾ ᱪᱮᱫᱟᱜ ᱮᱢ ᱛᱤᱸᱜᱩ ᱛᱷᱤᱨ ᱮᱱᱟ? ᱢᱟ, ᱞᱚᱜᱚᱱ ᱞᱚᱜᱚᱱ ᱤᱧᱟᱹᱜ ᱦᱟᱥᱟ ᱡᱟᱭᱜᱟ ᱟᱨ ᱱᱚᱣᱟ ᱚᱲᱟᱜ ᱵᱷᱤᱴᱟᱹ ᱦᱚᱯᱚᱱ ᱛᱟᱹᱠᱤᱱ ᱦᱟᱹᱴᱤᱧ ᱟᱹᱠᱤᱱ ᱢᱮ᱾ ᱦᱳᱭ ᱢᱟᱹᱡᱷᱤ ᱫᱟᱫᱟ, ᱟᱢ ᱡᱚᱠᱷᱚᱱ ᱱᱚᱣᱟ ᱜᱮᱢ ᱠᱷᱚᱡᱚᱜ ᱠᱟᱱᱟ, ᱮᱸᱰᱮᱠᱷᱟᱱ ᱱᱤᱛ ᱜᱮ ᱱᱚᱣᱟ ᱚᱲᱟᱜ ᱵᱷᱤᱴᱟᱹᱧ ᱦᱟᱹᱴᱤᱧ ᱟᱹᱠᱤᱱ ᱠᱟᱱᱟ ᱢᱟᱹᱡᱷᱤ ᱫᱟᱫᱟ, ᱵᱟᱨᱟᱵᱟᱹᱨᱤ ᱦᱟᱹᱴᱤᱧ ᱟᱹᱠᱤᱱ ᱠᱟᱱᱟ᱾ ᱦᱳᱭ ᱜᱚᱰᱮᱛ ᱵᱚᱠᱚᱧ᱾ ᱥᱮᱨᱢᱟ ᱯᱩᱨᱤ ᱪᱮᱛᱟᱱ ᱨᱮ ᱦᱩᱰᱩᱨ ᱵᱤᱡᱽᱞᱤ ᱢᱟᱞᱠᱟᱣᱮᱱ, ᱫᱟᱞᱚᱵ ᱟᱠᱟᱱ ᱥᱟᱛᱮ ᱥᱟᱹᱲᱤᱢ ᱵᱟᱹᱨᱰᱩ ᱦᱚᱭ ᱛᱮ ᱞᱟᱲᱟᱣᱮᱱ᱾ ᱟᱢᱟᱜ ᱵᱷᱤᱴᱟᱹ ᱵᱷᱳᱜᱽ ᱢᱟᱛᱟ ᱨᱮ ᱟᱢ ᱜᱮ ᱦᱩᱫᱤᱢ ᱞᱟᱜᱟᱣᱮᱱ, ᱜᱚᱸᱥᱟᱭ ᱴᱷᱟᱹᱠᱩᱨ ᱱᱟᱥᱟᱣᱮ ᱠᱟᱱ ᱟᱢ ᱫᱚ ᱜᱟᱹᱰᱤ ᱵᱮᱱᱟᱣᱮᱱ᱾ ᱵᱟᱝ ᱪᱚᱢ ᱩᱭᱦᱟᱹᱨᱚᱜ ᱠᱟᱱ, ᱵᱟᱝ ᱪᱚᱢ ᱫᱤᱥᱟᱹᱭᱮ ᱠᱟᱱ, ᱵᱟᱝ ᱪᱚᱢ ᱩᱭᱦᱟᱹᱨᱮ ᱠᱟᱱ, ᱵᱟᱝ ᱪᱚᱢ ᱫᱤᱥᱟᱹᱭᱮ ᱠᱟᱱ, ᱜᱚᱸᱥᱟᱭ ᱴᱷᱟᱹᱠᱩᱨ ᱦᱚᱢᱚᱨᱚᱜ ᱫᱚᱱᱮ᱾ ᱟᱞᱚᱢ ᱥᱟᱦᱟᱭᱟ ᱡᱤᱣᱤ ᱞᱚᱠᱟ, ᱟᱞᱚᱢ ᱡᱚᱵᱚᱨᱟᱭᱟ ᱵᱟᱭᱟᱫᱤᱧᱟ᱾ ᱟᱞᱚᱢ ᱥᱟᱦᱟᱭᱟ ᱡᱤᱣᱤ ᱞᱚᱠᱟ, ᱟᱞᱚᱢ ᱡᱚᱵᱚᱨᱟᱭᱟ ᱵᱟᱭᱟᱫᱤᱧᱟ᱾ ᱦᱮᱞᱥᱟ, ᱮᱭᱟ, ᱟᱢ ᱵᱟᱵᱟ ᱵᱷᱤᱴᱟᱹ ᱛᱤᱧ ᱵᱟᱨᱟᱵᱟᱨᱤ ᱦᱟᱹᱴᱤᱭᱟᱹ ᱵᱮᱱᱟ᱾ ᱮᱱ ᱯᱩᱵ ᱱᱟᱠᱷᱟ ᱫᱚ ᱟᱢᱟᱜ ᱠᱟᱱᱟ᱾ ᱟᱨ ᱱᱚᱜᱼᱚᱭ ᱱᱚᱣᱟ ᱡᱟᱦᱟᱸ ᱡᱟᱹᱲᱤ ᱠᱟᱱ, ᱱᱚᱣᱟ ᱠᱷᱚᱱ ᱱᱚᱣᱟ ᱨᱮ ᱯᱚᱪᱷᱤᱢ ᱱᱟᱠᱷᱟ ᱫᱚ ᱟᱢᱟᱜ ᱛᱟᱦᱮᱸ ᱠᱟᱱᱟ᱾ ᱢᱟᱹᱡᱷᱤ ᱫᱟᱫᱟ, ᱱᱟ ᱧᱮᱞ ᱢᱮ, ᱟᱢᱟᱜ ᱚᱛ ᱵᱷᱤᱴᱟᱹ ᱛᱤᱧ ᱦᱟᱹᱴᱤᱧ ᱠᱟᱜ ᱠᱤᱱᱟ, ᱟᱢᱨᱮᱱ ᱵᱟᱱᱟ ᱦᱚᱯᱚᱱ ᱵᱟᱨᱟᱵᱟᱨᱤ ᱦᱟᱹᱴᱤᱧ ᱠᱟᱜ ᱠᱤᱱᱟ᱾ ᱱᱟ ᱧᱮᱞ ᱥᱟᱸᱜᱮ ᱢᱮ᱾ ᱦᱤᱞᱤ ᱫᱟᱹᱭ, ᱢᱟ ᱟᱨ ᱱᱟᱛᱮ ᱧᱮᱞ ᱥᱟᱸᱜᱮ ᱠᱟᱛᱟ ᱠᱤᱱ ᱢᱮ᱾ ᱪᱮᱫ ᱞᱮᱠᱟᱧ ᱦᱟᱹᱴᱤᱧ ᱠᱟᱜ ᱠᱤᱱᱟ? ᱪᱮᱫ ᱞᱮᱠᱟ ᱛᱤᱧ ᱟᱢᱨᱮᱱ ᱜᱤᱫᱽᱨᱟᱹᱧ ᱦᱟᱹᱴᱤᱧ ᱠᱟᱜ ᱠᱤᱱᱟ? ᱢᱟᱨᱟᱝ ᱵᱮᱴᱟ, ᱦᱚᱯᱚᱱ ᱵᱮᱴᱟ, ᱢᱟ ᱵᱟᱵᱟ, ᱟᱵᱮᱱᱟᱜ ᱟᱹᱭᱫᱟᱹᱨ ᱫᱚᱞᱤᱧ ᱮᱢ ᱵᱟᱵᱟ! ᱮ ᱵᱟᱵᱟ! ᱵᱟᱵᱟ! ᱵᱟᱝ! ᱫᱮᱵ, ᱫᱮᱵ, ᱥᱟᱦᱟᱣ ᱜᱚᱫᱚᱜ ᱵᱤᱱ! ᱵᱟᱝ! ᱟᱵᱮᱱ ᱞᱮᱠᱟᱱ ᱦᱚᱯᱚᱱ ᱫᱚ ᱱᱩᱭ ᱦᱚᱯᱚᱱ ᱫᱚ ᱵᱟᱵᱮᱱ ᱦᱩᱭ ᱫᱟᱲᱮᱭᱟᱜᱼᱟ᱾ ᱟᱵᱮᱱ ᱫᱚ ᱢᱤᱫ ᱯᱟᱯᱤ ᱠᱟᱱᱟ ᱵᱮᱱ᱾ ᱟᱵᱮᱱ ᱛᱟᱵᱮᱱ ᱠᱟᱱᱟ᱾ ᱵᱟᱝ ᱟᱭᱳ᱾ ᱚᱱᱠᱟᱱ ᱠᱟᱛᱷᱟ ᱟᱞᱚᱢ ᱢᱮᱛᱟ ᱞᱮᱭᱟ ᱟᱭᱳ᱾ ᱚᱱᱠᱟᱱ ᱠᱟᱛᱷᱟ ᱟᱞᱚᱢ ᱢᱮᱛᱟ ᱞᱮᱭᱟ᱾ ᱮ ᱦᱚᱯᱚᱱ ᱵᱮᱴᱟ, ᱪᱮᱫ ᱮᱢ ᱨᱟᱨᱟᱜ ᱠᱟᱱᱟ ᱭᱟ? ᱪᱟᱞᱟᱜ ᱜᱮᱭᱟ ᱛᱚ᱾ ᱥᱟᱦᱟᱨ ᱱᱟᱜᱟᱨ ᱛᱮ ᱪᱟᱞᱟᱜ᱾ ᱵᱟᱭ, ᱵᱟᱭ᱾ ᱮ ᱭᱩ᱾ ᱵᱟᱭ, ᱵᱟᱭ᱾ ᱤᱧ ᱱᱚᱝᱠᱟ ᱫᱩᱠ ᱨᱮ, ᱤᱧ ᱫᱚ ᱟᱞᱚᱢ ᱰᱟᱠᱟ ᱥᱟᱦᱟ ᱜᱤᱰᱤ ᱠᱤᱧᱟ ᱭᱩ᱾ ᱤᱧ ᱫᱚ ᱵᱟᱝ ᱟᱹᱛᱤᱧᱟ ᱭᱩ, ᱤᱧ ᱫᱚ ᱵᱟᱝ ᱟᱹᱛᱤᱧᱟ᱾ ᱪᱮᱫ ᱦᱚᱸ ᱵᱟᱝ ᱟᱛᱟᱢᱟ᱾ ᱟᱢ ᱞᱟᱹᱜᱤᱫ ᱛᱮᱢᱟ ᱱᱚᱰᱮ ᱪᱮᱫ ᱜᱮ ᱵᱟᱹᱱᱩᱜ᱾ ᱪᱟᱞᱟᱜ ᱜᱮᱭᱟ ᱛᱚ᱾ ᱵᱟᱭ, ᱵᱟᱭ᱾ ᱮ ᱢᱟᱨᱟᱝ ᱵᱮᱴᱟ, ᱪᱮᱫ ᱮᱢ ᱨᱟᱨᱟᱜ ᱠᱟᱱᱟ? ᱟᱵᱚ ᱫᱚ ᱟᱢᱟᱜ ᱟᱹᱛᱩ ᱪᱟᱞᱟᱜ ᱜᱮᱭᱟ ᱛᱚ᱾ ᱵᱟᱝ ᱟᱭᱳ, ᱱᱚᱝᱠᱟᱱ ᱚᱠᱛᱚ ᱨᱮ ᱟᱞᱚᱢ ᱰᱟᱠᱟ ᱥᱟᱺᱜᱤᱧ ᱠᱤᱧᱟ ᱟᱭᱳ᱾ ᱤᱧ ᱫᱚ ᱵᱟᱝ ᱟᱹᱛᱤᱧᱟ ᱟᱭᱳ᱾ ᱤᱧ ᱫᱚ ᱟᱞᱚᱢ ᱡᱚᱵᱚᱨᱤᱧᱟ᱾ ᱵᱟᱝ ᱟᱹᱛᱤᱧᱟ᱾ ᱪᱮᱫ ᱭᱟ? ᱪᱮᱫ ᱵᱟᱝ ᱛᱟᱵᱮᱱᱟ ᱛᱮᱦᱮᱧ? ᱪᱮᱫ ᱵᱟᱝ ᱛᱟᱵᱮᱱᱟ? ᱡᱟᱦᱟᱸᱭ ᱵᱮᱱ ᱢᱟᱨᱟᱝ ᱢᱟᱨᱟᱝ ᱦᱚᱲ ᱛᱟᱦᱮᱸ ᱠᱟᱱᱟ, ᱛᱮᱦᱮᱧ ᱢᱟ ᱩᱱᱤ ᱵᱟᱹᱱᱩᱭᱟ᱾ ᱛᱮᱦᱮᱧ ᱫᱚ ᱚᱠᱚᱭ ᱢᱮᱱᱟᱜ ᱵᱮᱱᱟ? ᱛᱮᱦᱮᱧ ᱫᱚ ᱢᱮᱱᱟᱜ ᱟᱹᱰᱤ ᱨᱟᱹᱥᱠᱟᱹ ᱨᱮᱭᱟᱜ ᱫᱤᱱ ᱭᱟ, ᱟᱹᱰᱤ ᱨᱟᱹᱥᱠᱟᱹ ᱨᱮᱭᱟᱜ ᱫᱤᱱ᱾ ᱭᱟ, ᱠᱷᱟ ᱠᱷᱟ ᱞᱟᱸᱫᱟᱭ ᱵᱤᱱ ᱭᱟ᱾ ᱡᱮ ᱛᱟᱦᱮᱱ ᱨᱮ ᱱᱤᱡᱮᱨ ᱟᱯᱩᱢ ᱛᱟᱵᱮᱱᱟ᱾ ᱭᱟ, ᱪᱮᱫ ᱩᱭᱦᱟᱹᱨ ᱵᱷᱟᱵᱽᱱᱟ ᱵᱟᱢ ᱵᱮᱱ ᱫᱚᱦᱚ ᱞᱮᱫᱟ, ᱪᱮᱫ ᱦᱚᱸ ᱵᱟᱢ ᱵᱮᱱ ᱫᱚᱦᱚ ᱞᱮᱫᱟ᱾ ᱭᱟ, ᱪᱮᱫ ᱞᱮᱠᱟᱱ ᱥᱤᱠᱷᱱᱟᱹᱛ ᱟᱨ ᱪᱟᱹᱠᱨᱤᱭᱟᱱ ᱠᱚᱲᱟ ᱭᱟ, ᱪᱮᱫ ᱞᱮᱠᱟᱱ? ᱱᱚᱜᱼᱚᱭ, ᱱᱚᱜᱼᱚᱭ ᱛᱟᱵᱮᱱ ᱟᱵᱮᱱᱟᱜ ᱥᱤᱠᱷᱱᱟᱹᱛ ᱨᱮᱭᱟᱜ ᱜᱩᱱ ᱱᱚᱜᱼᱚᱭ᱾ ᱮᱭ, ᱮᱭ, ᱦᱟᱱᱛᱮ ᱠᱷᱚᱱ ᱠᱚᱭᱚᱜ ᱵᱤᱱ᱾ ᱮ, ᱱᱚᱛᱮ ᱠᱚᱭᱚᱜ ᱵᱤᱱ᱾ ᱱᱩᱠᱤᱱ ᱵᱤᱱ ᱧᱮᱞᱮᱫ ᱠᱤᱱᱟ? ᱚᱠᱚᱭ ᱠᱟᱱᱟ ᱠᱤᱱ ᱵᱟᱲᱟᱭ? ᱵᱟᱵᱮᱱ ᱵᱟᱲᱟᱭ ᱠᱟᱱᱟ ᱴᱷᱤᱠ ᱛᱮ᱾ ᱦᱩᱞᱜᱟᱹᱨᱤᱭᱟᱹ ᱥᱤᱫᱩ ᱠᱟᱹᱱᱦᱩ᱾ ᱭᱟ, ᱛᱤᱦᱤᱧ ᱞᱮᱠᱟᱱ ᱫᱤᱱ ᱨᱮᱜᱮ, ᱭᱟ, ᱛᱤᱦᱤᱧ ᱞᱮᱠᱟᱱᱟᱜ ᱫᱤᱱ ᱠᱷᱚᱱ ᱜᱮ ᱱᱩᱠᱤᱱ ᱵᱟᱱᱟᱨ ᱵᱚᱭᱦᱟ ᱛᱮ, ᱭᱟ, ᱩᱱᱠᱩ ᱤᱝᱨᱮᱡᱽ ᱠᱚ ᱞᱟᱜᱟ ᱠᱚ ᱞᱟᱹᱜᱤᱫ ᱛᱮ, ᱭᱟ, ᱤᱝᱨᱮᱡᱽ ᱟᱜ ᱛᱤ ᱠᱷᱚᱱ ᱦᱟᱥᱟ ᱫᱷᱩᱲᱤ ᱨᱚᱯᱷᱟᱭ ᱞᱟᱹᱜᱤᱫ ᱛᱮ ᱦᱩᱞ ᱠᱤᱱ ᱦᱚᱦᱚ ᱞᱮᱫᱟ, ᱭᱟ, ᱦᱩᱞ ᱠᱤᱱ ᱡᱟᱹᱨᱤ ᱞᱮᱫᱟ᱾ ᱛᱚᱵᱮ ᱨᱮ ᱟᱢ ᱛᱤᱦᱤᱧ, ᱟᱢ ᱛᱤᱦᱤᱧᱮᱢ ᱯᱷᱩᱨᱜᱟᱹᱞ ᱟᱠᱟᱱᱟ, ᱟᱢᱟᱜ ᱚᱛ ᱦᱟᱥᱟ, ᱟᱢᱟᱜ ᱥᱟᱱᱛᱟᱲ ᱯᱟᱨᱜᱟᱱᱟ ᱛᱤᱦᱤᱧ ᱴᱷᱤᱠ ᱥᱟᱺᱦᱤᱡ ᱡᱤᱭᱟᱹᱲ ᱢᱮᱱᱟᱜ ᱛᱟᱢᱟ, ᱭᱟ᱾ ᱮ, ᱱᱩᱠᱤᱱᱟᱜ ᱦᱩᱞ ᱠᱷᱟᱹᱛᱤᱨ ᱜᱮᱛᱚ, ᱭᱮᱥ, ᱭᱮᱥ, ᱥᱟᱱᱛᱟᱲ ᱯᱟᱨᱜᱟᱱᱟ ᱴᱮᱱᱰᱮᱱᱥᱤ ᱮᱠᱫᱚᱢ ᱱᱩᱠᱤᱱᱟᱜ ᱦᱩᱞ ᱠᱷᱟᱹᱛᱤᱨ ᱜᱮ ᱪᱟᱹᱞᱩ ᱞᱮᱱᱟ, ᱭᱟ᱾ ᱟᱨ ᱵᱤᱨᱥᱟ ᱢᱩᱱᱰᱟ ᱩᱞᱜᱩᱞᱟᱱ ᱠᱷᱟᱹᱛᱤᱨ ᱜᱮ ᱛᱮᱦᱮᱧ ᱪᱷᱳᱴᱳᱱᱟᱜᱽᱯᱩᱨ ᱴᱮᱱᱰᱮᱱᱥᱤ ᱮᱠᱴ ᱫᱚ ᱪᱟᱹᱞᱩ ᱞᱮᱱᱟ, ᱭᱟ᱾ ᱭᱟ, ᱟᱵᱚᱣᱟᱜ ᱚᱛ ᱦᱟᱥᱟ ᱡᱮᱢᱚᱱ ᱤᱝᱨᱮᱡᱽ ᱠᱚ ᱥᱮ ᱮᱴᱟᱜ ᱦᱚᱲ ᱠᱚ ᱟᱞᱚ ᱠᱚ ᱢᱟᱨᱟᱣ ᱫᱟᱲᱮᱭᱟᱜ ᱢᱟ, ᱟᱞᱚ ᱠᱚ ᱫᱚᱠᱷᱚᱞ ᱫᱟᱲᱮᱭᱟᱜ ᱢᱟ, ᱟᱞᱚ ᱠᱚ ᱩᱡᱟᱹᱲ ᱫᱟᱲᱮᱭᱟᱜ ᱢᱟ, ᱚᱱᱟ ᱠᱷᱟᱹᱛᱤᱨ ᱜᱮ ᱱᱚᱝᱠᱟᱱ ᱟᱹᱭᱤᱱ ᱠᱚ ᱪᱟᱹᱞᱩ ᱦᱚᱪᱚ ᱱᱩᱠᱤᱱ ᱦᱚᱛᱮᱡ ᱛᱮ᱾ ᱟᱨ ᱛᱮᱦᱮᱧ ᱞᱮᱠᱟᱱ ᱫᱤᱱ ᱨᱮ, ᱛᱮᱦᱮᱧ ᱞᱮᱠᱟᱱ ᱫᱤᱱ ᱨᱮ ᱟᱵᱮᱱ ᱫᱚ ᱚᱱᱟ ᱠᱚ ᱚᱛ ᱦᱟᱥᱟ ᱵᱟᱝ ᱨᱚᱯᱷᱟᱭ ᱞᱟᱹᱜᱤᱫ ᱛᱮ, ᱩᱱᱠᱩ ᱴᱷᱮᱱ ᱜᱮ, ᱩᱱᱠᱩ ᱵᱤᱫᱮᱥᱤ ᱵᱟᱹᱭᱨᱤ ᱠᱚ ᱴᱷᱮᱱ ᱜᱮ ᱚᱛ ᱦᱟᱥᱟ ᱱᱤᱞᱟᱹᱢ ᱞᱟᱹᱜᱤᱫ ᱛᱮ ᱵᱮᱱ ᱫᱮᱱ! ᱟᱢ ᱵᱚᱱᱫᱚ᱾ ᱮᱭᱟ, ᱱᱚᱰᱮ ᱟᱢᱨᱮᱱ ᱟᱹᱯᱩ ᱢᱟ ᱱᱚᱣᱟ ᱚᱲᱟᱜ ᱵᱟᱠᱷᱳᱞ ᱨᱮ ᱪᱮᱫ ᱛᱮᱢ ᱠᱷᱟᱴᱚ ᱞᱮᱭᱟ? ᱚᱱᱟᱛᱮ ᱟᱢᱮᱢ ᱞᱟᱹᱭ ᱞᱮᱫᱟ, "ᱤᱧ ᱫᱚ ᱱᱚᱣᱟ ᱟᱹᱛᱩ ᱫᱤᱥᱚᱢ ᱨᱮ ᱵᱟᱹᱧ ᱛᱟᱦᱮᱱᱟ, ᱟᱹᱛᱩ ᱫᱤᱥᱚᱢ ᱨᱮ ᱛᱟᱦᱮᱸ ᱠᱟᱛᱮ ᱪᱮᱫ ᱦᱩᱭᱩᱜᱼᱟ, ᱪᱮᱫ ᱞᱟᱵᱷ ᱜᱮ ᱵᱟᱝ ᱦᱩᱭᱩᱜᱼᱟ᱾" ᱚᱱᱟᱛᱮ ᱟᱢᱟᱜ ᱞᱟᱭᱼᱞᱟᱠᱪᱟᱨ ᱟᱹᱨᱤᱪᱟᱹᱞᱤ ᱡᱚᱛᱚ ᱦᱤᱲᱤᱧ ᱥᱟᱹᱜᱤ ᱠᱟᱛᱮ ᱟᱢ ᱫᱚ ᱥᱟᱦᱟᱨ ᱱᱟᱜᱟᱨ ᱛᱮᱢ ᱪᱟᱞᱟᱜ ᱢᱮᱱᱛᱮ᱾ ᱪᱮᱫᱟᱜ ᱭᱟ ᱱᱚᱰᱮ ᱫᱚᱢ ᱛᱤᱸᱜᱩ ᱛᱷᱤᱨ ᱠᱟᱱᱟ? ᱪᱮᱫ ᱞᱟᱹᱜᱤᱫ ᱮᱢ ᱛᱤᱸᱜᱩ ᱠᱮᱴᱮᱡ ᱠᱟᱱᱟ? ᱫᱩᱭᱟ ᱱᱤᱛ ᱜᱮ ᱥᱟᱱᱟᱢ ᱫᱩ ᱱᱟ ᱥᱚᱦᱚᱨ ᱵᱟᱡᱟᱨ ᱨᱮ ᱵᱚᱥᱤ ᱢᱮ᱾ ᱟᱨ ᱟᱢᱨᱮᱱ ᱟᱹᱯᱩᱢ ᱫᱚ ᱟᱢ ᱠᱷᱚᱱ ᱥᱤᱠᱷᱱᱟᱹᱛ ᱛᱮᱫᱚ ᱡᱟᱹᱱᱤᱡ ᱩᱱᱟᱹᱜ ᱫᱚ ᱵᱟᱭ ᱛᱟᱦᱮᱸ ᱠᱟᱱᱟ, ᱢᱮᱱᱠᱷᱟᱱ ᱩᱱᱤᱭᱟᱜ ᱩᱭᱦᱟᱹᱨ ᱵᱷᱟᱵᱽᱱᱟ ᱫᱚ ᱟᱢ ᱠᱷᱚᱱ ᱫᱚ ᱟᱹᱰᱤ ᱪᱮᱛᱟᱱ ᱨᱮ ᱛᱟᱦᱮᱸ ᱠᱟᱱᱟ, ᱟᱹᱰᱤ ᱪᱮᱛᱟᱱ ᱨᱮ ᱛᱟᱦᱮᱸ ᱠᱟᱱᱟ᱾ ᱟᱢ ᱫᱚ ᱪᱮᱫ ᱮᱢ ᱢᱚᱱᱮ ᱠᱮᱫᱟ? ᱟᱢ ᱫᱚ ᱪᱟᱹᱠᱨᱤ ᱨᱮᱭᱟᱜ ᱜᱚᱨᱚᱵ ᱮᱢ ᱩᱫᱩᱜ ᱫᱟ ᱥᱮ ᱪᱮᱫ? ᱪᱟᱹᱠᱨᱤ ᱨᱮᱭᱟᱜ ᱚᱦᱚᱝᱠᱟᱨ ᱮᱢ ᱩᱫᱩᱜ ᱫᱟ᱾ ᱮᱭᱟ, ᱤᱧ ᱦᱚᱸ ᱢᱤᱫ ᱚᱠᱛᱮ ᱢᱟᱪᱮᱫ ᱤᱧ ᱛᱟᱦᱮᱸ ᱠᱟᱱᱟ, ᱭᱟ, ᱢᱟᱪᱮᱫ ᱤᱧ ᱛᱟᱦᱮᱸ ᱠᱟᱱᱟ᱾ ᱩᱠᱩᱨ ᱤᱧ ᱛᱚ ᱥᱟᱱᱛᱟᱲ ᱥᱟᱶᱛᱟ ᱨᱮᱭᱟᱜ ᱞᱟᱭ ᱞᱟᱠᱪᱟᱨ ᱟᱹᱨᱤᱪᱟᱹᱞᱤ ᱪᱮᱫ ᱦᱚᱸ ᱵᱟᱹᱧ ᱦᱤᱲᱤᱧ ᱥᱟᱹᱜᱤ ᱠᱟᱫᱟ᱾ ᱭᱟ, ᱱᱤᱛ ᱫᱚ ᱤᱧ ᱱᱚᱣᱟ ᱟᱛᱳ ᱨᱮᱱ ᱜᱚᱰᱮᱛ ᱤᱧ ᱠᱟᱹᱢᱤᱭᱮᱫᱟ, ᱭᱟ, ᱜᱚᱰᱮᱛ᱾ ᱮᱭᱟ, ᱟᱢᱟᱜ ᱩᱭᱦᱟᱹᱨ ᱵᱷᱟᱵᱽᱱᱟ ᱛᱮ, ᱟᱢᱟᱜ ᱛᱟᱲᱟᱢ ᱰᱟᱦᱟᱨ ᱛᱮᱫᱚ ᱵᱟᱝ, ᱢᱤᱫ ᱫᱤᱱ ᱦᱤᱞᱳᱜ ᱱᱚᱣᱟ ᱥᱟᱱᱛᱟᱲ ᱥᱟᱶᱛᱟ ᱨᱮᱱ ᱠᱟᱹᱴᱤᱡ ᱠᱟᱹᱴᱤᱡ ᱡᱟᱦᱟᱸᱭ ᱠᱚ ᱯᱚᱯᱚᱝᱲᱟ ᱠᱚ, ᱩᱱᱠᱩ ᱠᱚ ᱱᱤᱯᱩᱱ ᱪᱟᱸᱵᱟ ᱨᱮ, ᱱᱤᱯᱩᱱ ᱪᱟᱸᱵᱟ ᱨᱮ ᱟᱢᱮᱢ ᱫᱚᱦᱚ ᱠᱟᱫᱮᱭᱟ᱾ ᱵᱟᱵᱟ᱾ ᱮᱭᱟ, ᱟᱢᱟᱜ ᱛᱟᱲᱟᱢ ᱰᱟᱦᱟᱨ ᱛᱮᱫᱚ ᱢᱤᱫ ᱫᱤᱱ ᱦᱤᱞᱳᱜ ᱩᱱᱠᱩ ᱯᱚᱯᱚᱝᱲᱟ ᱠᱚ ᱟᱠᱚᱣᱟᱜ ᱞᱟᱭ ᱞᱟᱠᱪᱟᱨ ᱟᱹᱨᱤᱪᱟᱹᱞᱤ, ᱨᱚᱲ, ᱚᱞᱚᱜ ᱯᱟᱲᱦᱟᱣ ᱡᱚᱛᱚ ᱦᱤᱲᱤᱧ ᱥᱟᱹᱜᱤ ᱠᱟᱛᱮ ᱢᱤᱫ ᱫᱤᱱ ᱦᱤᱞᱳᱜ ᱟᱠᱚᱣᱟᱜ ᱫᱷᱚᱨᱚᱢ ᱯᱟᱸᱡᱟᱭ ᱞᱟᱹᱜᱤᱫ ᱛᱮᱠᱚ ᱧᱤᱨ ᱦᱤᱡᱩᱜᱼᱟ, ᱜᱚᱴᱟ ᱠᱚ ᱧᱤᱨ ᱥᱮᱱᱚᱜᱼᱟ, ᱟᱢ ᱠᱚ ᱠᱩᱞᱤ ᱢᱮᱭᱟ, ᱥᱩᱱᱩᱢ ᱥᱤᱸᱫᱩᱨ ᱠᱚ ᱥᱟᱵ ᱟᱢᱟ᱾ ᱩᱱ ᱫᱚ ᱪᱮᱫ ᱮᱢ ᱢᱮᱛᱟ ᱠᱚᱣᱟ, ᱪᱮᱫ ᱛᱮᱞᱟᱢ ᱮᱢᱟ ᱠᱚᱣᱟ? ᱩᱯᱟᱹᱭ ᱵᱟᱝ ᱨᱮ ᱩᱱ ᱫᱚ ᱵᱚᱦᱚᱜ ᱦᱩᱛᱢᱟᱹ ᱠᱟᱛᱮᱢ ᱞᱟᱹᱭᱟ, ᱤᱧ ᱫᱚ ᱵᱟᱹᱧ ᱵᱟᱲᱟᱭᱟ᱾ ᱟᱞᱚᱢ ᱡᱚᱵᱚᱨᱤᱧᱟ, ᱤᱧ ᱫᱚ ᱵᱟᱝ ᱟᱹᱛᱤᱧ᱾ ᱪᱷᱤ, ᱪᱷᱤ! ᱛᱤᱱ ᱪᱟᱹᱠᱨᱤᱭᱟᱱ ᱦᱚᱲ ᱦᱩᱭ ᱠᱟᱛᱮ ᱱᱚᱜᱼᱚᱭ ᱛᱟᱢ ᱠᱚ᱾ ᱟᱨᱮ ᱦᱟᱥᱟᱣᱟ! ᱢᱟᱨᱟᱝᱵᱟ! ᱦᱮᱸ᱾ ᱮᱭᱟ, ᱟᱢᱟᱜ ᱡᱟᱹᱨᱤ ᱛᱮᱜᱮ ᱛᱮᱭᱟ ᱛᱮᱦᱮᱧ᱾ ᱮᱭᱟ, ᱟᱢ ᱵᱟᱵᱟ ᱱᱚᱣᱟ ᱵᱷᱤᱴᱟᱹ ᱦᱟᱹᱴᱤᱧ ᱠᱟᱱᱟ᱾ ᱟᱨ ᱤᱧ ᱛᱮᱦᱮᱧ ᱟᱞᱮ ᱦᱟᱹᱴᱤᱧ ᱫᱮ, ᱟᱢ ᱫᱚ ᱚᱱᱟ ᱡᱟᱦᱟᱸ ᱫᱷᱤᱨᱤ ᱵᱩᱨᱩ ᱵᱟᱝ, ᱚᱱᱟ ᱦᱟᱛᱟᱣ ᱢᱮ᱾ ᱟᱨ ᱟᱢ ᱞᱟᱹᱜᱤᱫ ᱫᱚ ᱚᱱᱟ ᱯᱚᱴᱠᱚᱡ ᱵᱩᱨᱩ ᱵᱟᱱᱟᱨ ᱜᱮ ᱛᱚ ᱵᱟᱨᱟᱵᱟᱨᱤ ᱜᱮᱭᱟ, ᱵᱟᱨ ᱴᱷᱮᱱᱤᱧ ᱦᱟᱹᱴᱤᱧ ᱠᱮᱫᱟ ᱵᱩᱨᱩ᱾ ᱟᱨ ᱟᱸᱡᱚᱢ ᱢᱮ᱾ ᱚᱱᱮ ᱚᱱᱟ ᱫᱷᱤᱨᱤ ᱵᱩᱨᱩ ᱱᱤᱛ ᱜᱮ ᱚᱱᱟ CCL company ᱥᱮᱫ ᱟᱹᱠᱷᱨᱤᱧ ᱢᱮ᱾ ᱫᱚᱦᱚᱭᱟ᱾ ᱱᱚᱣᱟ ᱠᱚᱫᱚ ᱠᱚᱭ ᱜᱮᱞᱟ᱾ ᱪᱟᱹᱠᱨᱤᱭᱟ ᱢᱟᱜᱽ᱾ ᱢᱟᱛᱟᱞ ᱵᱚᱠᱟ ᱠᱩᱴᱟᱹᱜᱟᱨ᱾ ᱟᱢ ᱵᱟᱵᱟ ᱚᱛ ᱦᱟᱥᱟ ᱟᱹᱠᱷᱨᱤᱧ ᱠᱟᱛᱮ ᱪᱟᱹᱠᱨᱤ ᱥᱟᱱᱟᱭᱮᱫ ᱢᱮ ᱛᱤᱦᱤᱧ? ᱮᱭᱟ! ᱟᱫᱚ ᱪᱮᱫ ᱵᱮᱱ ᱵᱩᱡᱷᱟᱹᱣᱟ ᱚᱛ ᱦᱟᱥᱟ ᱨᱮᱭᱟᱜ ᱫᱚ? ᱮᱭᱟ, ᱟᱵᱮᱱᱟᱜ ᱱᱚᱣᱟ ᱚᱛ ᱦᱟᱥᱟ ᱪᱮᱛᱟᱱ ᱡᱟᱦᱟᱱᱟᱜ ᱫᱟᱭᱟ ᱫᱩᱞᱟᱹᱲ ᱢᱮᱱᱟᱜᱼᱟ? ᱱᱚᱣᱟ ᱚᱛ ᱦᱟᱥᱟ ᱨᱮ ᱪᱮᱫ ᱢᱮᱱᱟᱜᱼᱟ, ᱱᱚᱣᱟ ᱵᱮᱱ ᱵᱟᱲᱟᱭᱟ? ᱵᱟᱝ ᱵᱮᱱ ᱵᱟᱲᱟᱭᱟ᱾ ᱪᱷᱤ! ᱪᱷᱤ! ᱛᱤᱦᱤᱧ ᱟᱢ ᱵᱟᱵᱟ ᱛᱤᱱᱟᱹᱜ ᱠᱟᱛᱮ ᱢᱟᱸᱰᱟ ᱞᱮᱫ ᱢᱮᱭᱟ? ᱮ ᱵᱮᱴᱟ, ᱱᱚᱝᱠᱟ ᱫᱚ ᱟᱞᱚᱢ ᱠᱟᱹᱢᱤᱭᱟ᱾ ᱟᱞᱚᱢ ᱠᱟᱹᱢᱤᱭᱟ᱾ ᱛᱤᱱᱟᱹᱜ ᱠᱟᱛᱮ ᱢᱮᱛᱟᱜ ᱢᱮ ᱛᱟᱦᱮᱸᱫ, ᱮ ᱵᱮᱴᱟ, ᱤᱧ ᱫᱚ ᱟᱞᱚᱢ ᱡᱚᱵᱚᱨᱤᱧᱟ, ᱵᱟᱝ ᱟᱹᱛᱤᱧᱟ᱾ ᱢᱮᱱᱠᱷᱟᱱ ᱟᱢ, ᱮᱭᱟ, ᱵᱟᱲᱟᱭᱟᱢ ᱛᱤᱦᱤᱧ? ᱮ ᱫᱟᱢᱤᱱᱤ ᱠᱚᱦᱚᱨᱤᱭᱟ ᱛᱤᱦᱤᱧ ᱱᱚᱣᱟ ᱢᱟᱨᱟᱝ ᱵᱩᱨᱩ ᱩᱱᱠᱩ ᱡᱚᱭᱱᱚ ᱡᱚᱭᱱᱚ ᱫᱤᱠᱩ ᱠᱚ ᱞᱟᱹᱭᱫᱟ ᱚᱸᱰᱮ ᱫᱚ ᱟᱞᱮᱭᱟᱜ ᱵᱚᱸᱜᱟ ᱛᱷᱟᱱ ᱠᱟᱱᱟ᱾ ᱭᱟ, ᱦᱟᱱᱟ ᱠᱚᱭᱞᱟ ᱠᱷᱟᱫᱟᱱ ᱧᱩᱛᱩᱢ ᱛᱮ ᱫᱮᱣᱪᱟ ᱯᱟᱪᱟᱢᱤ ᱚᱛ ᱦᱟᱥᱟ ᱚᱸᱰᱮ ᱦᱚᱸᱠᱚ ᱡᱚᱵᱚᱨ ᱫᱚᱠᱷᱚᱞ ᱫᱟ, ᱡᱚᱵᱚᱨ ᱫᱚᱠᱷᱚᱞ ᱫᱟᱠᱚ᱾ ᱱᱚᱝᱠᱟ ᱱᱚᱝᱠᱟ ᱛᱮ ᱡᱚᱛᱚ ᱚᱛ ᱦᱟᱥᱟ ᱠᱚ ᱡᱚᱵᱚᱨ ᱫᱚᱠᱷᱚᱞᱮᱫᱟ᱾ ᱟᱢᱟᱜ ᱚᱛ ᱦᱟᱥᱟ, ᱟᱵᱮᱱᱟᱜ ᱦᱚᱸ ᱡᱚᱛᱚ ᱠᱚ ᱨᱮᱡ ᱦᱟᱛᱟᱣ ᱵᱮᱱᱟ᱾ ᱞᱟᱹᱭ ᱟᱵᱮᱱ ᱠᱟᱹᱱᱟᱹᱧ ᱱᱤᱛ ᱦᱚᱸ᱾ ᱟᱵᱚᱣᱟᱜ ᱱᱚᱣᱟ ᱫᱤᱥᱚᱢ ᱨᱮ ᱮᱴᱟᱜ ᱦᱚᱲ ᱠᱚ ᱨᱟᱡᱚᱜᱼᱟ ᱟᱨ ᱟᱵᱮᱱ ᱫᱚ ᱯᱨᱚᱡᱟᱭᱟ, ᱯᱨᱚᱡᱟ᱾ ᱯᱨᱚᱡᱟ, ᱯᱨᱚᱡᱟ, ᱟᱨᱚ ᱵᱮᱱ ᱯᱨᱚᱡᱟᱜᱼᱟ᱾ ᱵᱟᱵᱟ! ᱪᱮᱫ ᱵᱮᱱ ᱠᱷᱩᱰᱩ ᱠᱷᱩᱰᱩᱠᱚᱜ ᱠᱟᱱᱟ? ᱪᱮᱫ ᱵᱮᱱ ᱠᱷᱩᱰᱩ ᱠᱷᱩᱰᱩᱠᱚᱜ ᱠᱟᱱᱟ? ᱟᱵᱮᱱᱟᱜ ᱩᱭᱦᱟᱹᱨ ᱵᱷᱟᱵᱽᱱᱟ ᱛᱮᱜᱮ ᱛᱚ, ᱟᱵᱮᱱᱟᱜ ᱟᱹᱪᱩᱨ ᱪᱟᱞᱟᱣ ᱛᱮᱜᱮ ᱛᱚ ᱛᱮᱦᱮᱧ ᱱᱚᱣᱟ ᱚᱛ ᱵᱷᱤᱴᱟᱹ ᱵᱮᱱ ᱦᱟᱹᱴᱤᱧ ᱠᱟᱫᱟ᱾ ᱵᱟᱱᱟᱨ ᱵᱚᱭᱦᱟ ᱵᱮᱱ ᱦᱟᱱᱛᱮ ᱱᱟᱛᱮ ᱟᱠᱟᱫ ᱠᱤᱱᱟ᱾ ᱟᱵᱮᱱ ᱫᱚ ᱦᱟᱱᱟ ᱵᱟᱡᱟᱨ ᱨᱮᱵᱮᱱ ᱥᱟᱦᱟᱨ ᱵᱟᱥᱮ ᱞᱟᱹᱜᱤᱫ᱾ ᱛᱚ ᱪᱟᱞᱟᱜ ᱵᱮᱱ ᱛᱚ᱾ ᱵᱟᱡᱟᱨ ᱨᱮ ᱨᱟᱱᱤ ᱞᱮᱠᱟ ᱛᱟᱦᱮᱱ ᱵᱮᱱ, ᱨᱟᱱᱤ ᱞᱮᱠᱟ᱾ ᱱᱟᱥᱮ ᱦᱚᱸ ᱞᱟᱡᱟᱣ ᱵᱟᱹᱱᱩᱜ ᱛᱟᱵᱮᱱᱟ? ᱟᱵᱮᱱ ᱢᱤᱫᱴᱮᱱ ᱥᱤᱠᱷᱱᱟᱹᱛᱟᱱ ᱜᱚᱜᱚ ᱦᱚᱲ ᱦᱩᱭ ᱠᱟᱛᱮ ᱛᱤᱦᱤᱧ ᱠᱚ ᱵᱟᱹᱭᱨᱤ ᱠᱚ ᱵᱤᱨᱩᱫᱽ ᱨᱮ ᱡᱟᱦᱟᱸᱭ ᱠᱚ ᱡᱚᱵᱚᱨ ᱫᱚᱠᱷᱚᱞᱮᱫ ᱠᱚ, ᱩᱱᱠᱩ ᱠᱚ ᱵᱤᱨᱩᱫᱽ ᱨᱮ ᱟᱜᱼᱥᱟᱨ ᱠᱚ ᱯᱤᱥᱟᱵ ᱠᱟᱛᱮ, ᱟᱜᱼᱥᱟᱨ ᱠᱚ ᱯᱤᱥᱟᱵ ᱠᱟᱛᱮ ᱱᱩᱠᱩ ᱜᱟᱸᱡᱟ ᱵᱟᱝ ᱥᱟᱱᱟᱭᱮᱫ ᱵᱮᱱᱟ᱾ ᱪᱷᱤ, ᱪᱷᱤ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱱᱚᱣᱟ ᱞᱟᱹᱜᱤᱫ ᱛᱮᱜᱮ ᱛᱚ ᱛᱤᱦᱤᱧ ᱫᱚ ᱟᱯᱮ ᱧᱮᱞ ᱠᱟᱛᱮ ᱟᱹᱰᱤ, ᱟᱹᱰᱤ, ᱟᱹᱰᱤ ᱦᱤᱨᱠᱟᱹᱧ ᱵᱩᱡᱷᱟᱹᱣ ᱫᱟ, ᱟᱹᱰᱤ ᱦᱤᱨᱠᱟᱹ᱾ ᱞᱟᱡᱟᱣ ᱯᱟᱲᱟᱧ ᱜᱮᱧ ᱵᱩᱡᱷᱟᱹᱣ ᱫᱟ᱾ ᱦᱮᱸᱭᱟ᱾ ᱦᱳᱭ, ᱧᱮᱞ ᱢᱮ ᱭᱟ᱾ ᱟᱢ ᱵᱟᱵᱟ ᱛᱤᱱᱟᱹᱜ ᱟᱥᱟ ᱛᱟᱦᱮᱸ ᱠᱟᱱᱟ, ᱛᱤᱱᱟᱹᱜ ᱟᱥᱟ ᱛᱟᱦᱮᱸ ᱠᱟᱱᱟ, ᱠᱩᱠᱢᱩ ᱛᱟᱦᱮᱸ ᱠᱟᱱᱟ᱾ ᱦᱳᱭ, ᱚᱱᱟ ᱢᱟᱹᱡᱷᱤ ᱵᱟᱝ ᱫᱟᱹᱲ, ᱟᱵᱮᱱ ᱢᱤᱫ ᱫᱤᱱ ᱫᱟᱲᱮ ᱠᱟᱛᱮ ᱫᱤᱥᱚᱢ ᱵᱮᱱ ᱥᱩᱥᱟᱹᱨᱟ, ᱫᱤᱥᱚᱢ ᱨᱮ ᱵᱷᱟᱞᱮ ᱵᱮᱱ ᱠᱟᱹᱢᱤᱭᱟ᱾ ᱢᱮᱱᱠᱷᱟᱱ ᱦᱮᱸᱭᱟ, ᱚᱱᱟ ᱢᱟᱹᱡᱷᱤ ᱵᱟᱝ ᱫᱟᱹᱲ ᱛᱮ ᱠᱩᱲᱤ ᱨᱮᱵᱮᱱ ᱱᱚᱥᱴᱚ ᱯᱩᱸᱰᱟᱹ ᱜᱤᱰᱤ ᱠᱮᱫᱟᱭᱟ᱾ ᱢᱟᱨᱟᱢᱵᱟ! ᱢᱟᱨᱟᱢᱵᱟ! ᱟᱹᱞᱤᱧ ᱫᱚ ᱤᱠᱟᱹ ᱠᱟᱹᱞᱤᱧ ᱢᱮ, ᱢᱟᱨᱟᱢᱵᱟ! ᱟᱹᱞᱤᱧ ᱫᱚ ᱤᱠᱟᱹ ᱠᱟᱹᱞᱤᱧ ᱢᱮ᱾ ᱟᱹᱞᱤᱧᱟᱜ ᱱᱟᱯᱟᱭ ᱩᱭᱦᱟᱹᱨ ᱵᱟᱝᱛᱮ ᱚᱱᱟ ᱵᱟᱹᱲᱤᱡ ᱰᱟᱦᱟᱨ ᱛᱮᱞᱤᱧ ᱪᱟᱪᱚ ᱞᱮᱱᱟ᱾ ᱦᱳᱭ, ᱢᱟᱨᱟᱢᱵᱟ᱾ ᱱᱚᱣᱟ ᱯᱟᱯ ᱠᱷᱚᱱ ᱫᱚ ᱨᱤᱦᱟᱹᱭ ᱮᱢᱟᱞᱤᱧ ᱢᱮ, ᱢᱟᱨᱟᱢᱵᱟ᱾ ᱨᱤᱦᱟᱹᱭ ᱮᱢᱟᱞᱤᱧ ᱢᱮ᱾ ᱵᱮᱨᱮᱫ ᱵᱮᱱ᱾ ᱦᱮᱸ, ᱟᱵᱮᱱ᱾ ᱢᱟᱨᱟᱢᱵᱟ, ᱱᱟᱯᱟᱭ ᱩᱭᱦᱟᱹᱨ ᱵᱟᱝᱛᱮ ᱦᱳᱭ᱾ ᱵᱟᱹᱲᱤᱡ ᱞᱤᱧ ᱠᱟᱹᱢᱤ ᱠᱟᱫᱟ, ᱢᱟᱨᱟᱢᱵᱟ᱾ ᱟᱹᱞᱤᱧ ᱫᱚ ᱤᱠᱟᱹ᱾ ᱦᱳᱭ᱾ ᱦᱮᱥᱟᱜ ᱢᱟ ᱰᱚᱜᱽ ᱨᱮ, ᱛᱩᱫᱮ ᱫᱚᱭ ᱨᱟᱜᱽ ᱠᱟᱱ ᱡᱟ ᱜᱚᱸᱥᱟᱭ, ᱵᱟᱲᱮ ᱢᱟ ᱞᱟᱲᱮ ᱨᱮ, ᱜᱩᱛᱨᱩᱡ ᱢᱟᱭ ᱥᱟᱦᱮᱫ ᱮᱫ ᱠᱟᱱ᱾ ᱮ ᱵᱮᱴᱟ, ᱮ ᱜᱚ ᱵᱟᱹᱦᱩ, ᱛᱮᱦᱮᱧ ᱛᱤᱱᱟᱹᱜ ᱫᱩᱠ ᱧᱟᱢ ᱠᱟᱛᱮ ᱫᱩᱠ ᱪᱚᱴᱮ ᱫᱩᱠ ᱫᱩᱠ ᱨᱟᱜ ᱡᱚᱝ ᱠᱟᱱᱟᱭ᱾ ᱦᱚᱭ ᱡᱤᱣᱤ ᱦᱟᱥᱟ ᱦᱚᱲᱢᱚ ᱛᱮ ᱜᱩᱛᱨᱩᱡ ᱫᱚᱭ ᱜᱤᱛᱤᱡ ᱟᱠᱟᱱᱟᱭ᱾ ᱩᱱᱠᱤᱱ ᱴᱷᱮᱱ ᱜᱮ ᱤᱠᱟᱹ ᱫᱚ ᱠᱚᱭ ᱯᱮᱭᱟ ᱵᱮᱴᱟ, ᱩᱱᱠᱤᱱ ᱴᱷᱮᱱ᱾ ᱢᱟᱨᱟᱝᱵᱟ᱾ ᱭᱳ, ᱵᱟᱵᱟ᱾ ᱵᱟᱝ ᱟᱭᱳ᱾ ᱵᱟᱝ ᱟᱭᱳ᱾ ᱦᱤᱞᱤ ᱫᱟᱹᱭ, ᱦᱤᱞᱤ ᱫᱟᱹᱭ, ᱡᱚᱠᱷᱚᱱ ᱤᱠᱟᱹ ᱠᱚ ᱠᱷᱚᱡ ᱠᱟᱱᱟ, ᱩᱱᱠᱩ ᱵᱟᱧᱪᱟᱣ ᱨᱮᱭᱟᱜ ᱫᱟᱣ ᱮᱢᱟ ᱠᱚᱢ, ᱦᱤᱞᱤ ᱫᱟᱹᱭ, ᱵᱟᱧᱪᱟᱣ ᱨᱮᱭᱟᱜ ᱫᱟᱣ ᱮᱢᱟ ᱠᱚᱢ᱾ ᱤᱠᱟᱹ ᱠᱟᱠᱚ ᱢᱮ᱾ ᱭᱳ ᱜᱚ, ᱛᱮᱦᱮᱧ ᱠᱷᱚᱱᱟᱜ ᱫᱚ ᱛᱤᱥ ᱦᱚᱸ ᱵᱟᱝᱞᱮ ᱠᱟᱹᱭᱟ ᱭᱳ᱾ ᱟᱞᱮᱭᱟᱜ ᱠᱟᱹᱭ ᱠᱷᱟᱹᱛᱤᱨ ᱜᱚᱴᱟ ᱪᱟᱸᱫᱚᱭ ᱠᱮᱪᱟᱜ ᱮᱱ᱾ ᱱᱤᱛ ᱠᱮᱪᱟᱜ ᱪᱟᱸᱫᱚ ᱞᱮᱠᱟ ᱟᱢ ᱜᱮ ᱢᱮᱱᱟᱢ᱾ ᱟᱢᱟᱜ ᱥᱩᱛᱩᱜ ᱛᱮ ᱱᱟᱯᱟᱭ ᱠᱟᱹᱢᱤ ᱨᱮᱱᱟᱜ ᱫᱟᱣ ᱩᱫᱩᱜ ᱟᱞᱮ ᱢᱮ ᱭᱳ᱾ ᱵᱟᱹᱲᱤᱡ ᱠᱟᱹᱢᱤ ᱞᱟᱹᱜᱤᱫ ᱚᱠᱚᱭ ᱦᱚᱸ ᱵᱟᱝᱞᱮ ᱡᱚᱵᱚᱨ ᱢᱮᱭᱟ᱾ ᱟᱞᱟᱜᱽ ᱛᱮ ᱵᱟᱝᱞᱮ ᱢᱮᱱ ᱦᱚᱪᱚ ᱢᱮᱭᱟ᱾ ᱟᱞᱚᱢ ᱡᱚᱵᱚᱨᱤᱭᱟᱹ᱾ ᱵᱟᱝ ᱜᱟᱛᱮᱭᱟ᱾ ᱦᱤᱞᱤ ᱫᱟᱹᱭ᱾ ᱦᱤᱞᱤ ᱫᱟᱹᱭ᱾ ᱤᱧ ᱫᱚ ᱱᱩᱠᱩ ᱨᱤᱱ ᱡᱟᱱᱟᱢ ᱟᱭᱳ ᱛᱚᱣᱟ ᱫᱟᱨᱮ ᱠᱟᱹᱱᱟᱹᱧ᱾ ᱵᱟᱞᱮ ᱵᱮᱜᱮᱨ ᱵᱮᱜᱮᱨ ᱠᱷᱚᱱᱟᱜ ᱡᱚ ᱪᱮᱨᱮᱡ ᱠᱟᱛᱮ ᱡᱟᱱᱟᱢ ᱠᱟᱹᱱᱟᱹᱧ᱾ ᱤᱧ ᱫᱚ ᱱᱤᱛᱚᱜ ᱪᱮᱫ ᱩᱯᱟᱹᱭ ᱢᱮᱱᱟᱜ ᱛᱤᱧᱟᱹ? ᱱᱩᱠᱩ ᱜᱮᱛᱤᱧ ᱟᱭᱳ ᱵᱟᱵᱟ᱾ ᱫᱮᱞᱟ ᱠᱷᱚᱱᱟᱜ ᱫᱮᱞᱟ ᱦᱤᱡᱩᱜ ᱮ ᱵᱮᱴᱟ, ᱮ ᱱᱤᱛ ᱫᱚ ᱟᱢ ᱵᱟᱵᱟ ᱢᱟᱲᱟᱝ ᱠᱟᱹᱢᱤ ᱵᱚᱱ ᱞᱟᱦᱟᱭᱟ᱾ ᱢᱮᱱᱠᱷᱟᱱ ᱚᱱᱟ ᱢᱟᱲᱟᱝ ᱨᱮ ᱢᱤᱫᱴᱟᱝ ᱠᱟᱛᱷᱟᱧ ᱢᱮᱛᱟ ᱯᱮᱭᱟ, ᱢᱤᱫᱴᱟᱝ ᱠᱟᱛᱷᱟᱧ ᱢᱮᱛᱟ ᱯᱮᱭᱟ᱾ ᱭᱟ, ᱱᱤᱛ ᱦᱚᱸ ᱛᱮᱦᱮᱧ ᱞᱮᱠᱟᱱ ᱫᱤᱱ ᱨᱮᱦᱚᱸ ᱭᱟ, ᱩᱱᱠᱩ ᱮᱴᱟᱜ ᱵᱟᱹᱭᱨᱤ ᱠᱚᱢᱟ ᱱᱤᱛ ᱟᱵᱚᱣᱟᱜ ᱚᱛ ᱦᱟᱥᱟ, ᱫᱷᱤᱨᱤ ᱫᱟᱨᱮ ᱱᱟᱹᱲᱤ ᱡᱚᱛᱚ ᱜᱮᱠᱚ ᱱᱤᱞᱟᱹᱢᱮᱫ ᱛᱟᱵᱚᱱᱟ, ᱮᱠᱟᱞ ᱱᱤᱞᱟᱹᱢᱮᱫ ᱛᱟᱵᱚᱱᱟ᱾ ᱚᱱᱟ ᱠᱷᱟᱹᱛᱤᱨ ᱞᱟᱹᱭᱟ, ᱩᱱᱠᱩ ᱵᱟᱹᱭᱨᱤ ᱵᱤᱨᱩᱫᱽ ᱨᱮ ᱱᱤᱛ ᱦᱚᱸ ᱥᱤᱫᱩ ᱠᱟᱹᱱᱦᱩ ᱪᱟᱸᱫ ᱵᱷᱟᱭᱨᱳ ᱯᱷᱩᱞᱳ ᱡᱷᱟᱱᱳ ᱞᱮᱠᱟ ᱭᱟ ᱟᱜᱼᱥᱟᱨ ᱠᱟᱹᱯᱤ ᱛᱟᱲᱣᱟᱨᱤ ᱥᱟᱵ ᱠᱟᱛᱮ ᱩᱱᱠᱩ ᱵᱤᱨᱩᱫᱽ ᱨᱮ ᱜᱟᱨᱡᱟᱣ ᱠᱟᱛᱮ ᱫᱚᱱ ᱠᱷᱮᱸᱫᱽᱨᱟᱭ ᱯᱮ᱾ ᱡᱤᱣᱤ ᱟᱞᱟᱭ ᱦᱚᱸ ᱟᱞᱚᱯᱮ ᱯᱟᱹᱪᱷᱞᱟᱹᱭᱟ ᱵᱮᱴᱟ᱾ ᱦᱳᱭ ᱭᱟ ᱵᱮᱴᱟ, ᱦᱳᱭ᱾ ᱪᱮᱫᱟᱜ ᱵᱟᱝ ᱥᱮ ᱟᱵᱚᱣᱟᱜ ᱫᱚ ᱦᱚᱭ ᱡᱤᱣᱤ ᱦᱟᱥᱟ ᱜᱮ ᱦᱚᱲᱢᱚ᱾ ᱟᱵᱚᱣᱟᱜ ᱡᱤᱭᱚᱱ ᱜᱮ ᱮᱲᱮ ᱠᱷᱚᱱ ᱥᱟᱹᱨᱤ ᱥᱮᱫ ᱞᱟᱦᱟᱣ ᱠᱟᱱᱟ᱾ ᱚᱱᱟ ᱛᱮᱜᱮ ᱛᱚ ᱮᱲᱮ ᱟᱛᱱᱟᱜ ᱠᱷᱚᱱ ᱥᱟᱹᱨᱤ ᱥᱟᱨᱡᱚᱢ, ᱚᱱᱟ ᱫᱟᱨᱮ ᱨᱩᱯ ᱨᱮᱜᱮ ᱟᱵᱚᱨᱮᱱ ᱴᱷᱟᱹᱠᱩᱨ ᱡᱤ ᱢᱮᱱᱟᱭᱟ᱾ ᱩᱱᱤ ᱴᱷᱟᱹᱠᱩᱨ ᱡᱤ ᱫᱚ ᱟᱵᱚ ᱥᱟᱶ ᱛᱟᱦᱮᱱ ᱥᱟᱱᱟᱭᱮ ᱠᱟᱱᱟ᱾ ᱩᱱᱤ ᱡᱳᱨ ᱡᱚᱵᱚᱨ ᱠᱟᱛᱮ ᱛᱮᱦᱮᱧ ᱱᱤᱞᱟᱹᱢ ᱦᱚᱪᱚ ᱦᱚᱨ ᱨᱮ ᱢᱮᱱᱟᱜ ᱵᱚᱱᱟ᱾ ᱟᱵᱚ ᱵᱟᱝ ᱵᱩᱡᱽ ᱛᱮᱵᱚᱱ ᱱᱤᱞᱟᱹᱢ ᱦᱚᱪᱚᱭᱮ ᱠᱟᱱᱟ᱾ ᱚᱱᱟᱛᱮ ᱛᱮᱦᱮᱧ ᱩᱱᱤ ᱴᱷᱟᱹᱠᱩᱨ ᱡᱤ ᱨᱟᱜ ᱨᱟᱜ ᱛᱮ ᱨᱚᱫᱚ ᱨᱚᱫᱚ ᱛᱮ ᱢᱮᱢᱮᱱ ᱠᱟᱱᱟ, ᱮ ᱠᱷᱮᱨᱣᱟᱞ, ᱤᱧ ᱫᱚ ᱟᱯᱮ ᱨᱮᱱ ᱜᱮ, ᱤᱧ ᱫᱚ ᱟᱞᱚᱢ ᱩᱡᱟᱹᱲᱤᱧᱟ, ᱟᱞᱚᱢ ᱩᱡᱟᱹᱲᱤᱧᱟ, ᱟᱞᱚᱢ ᱱᱤᱯᱩᱡᱤᱧᱟ, ᱟᱞᱚᱢ ᱡᱚᱵᱚᱨᱤᱧᱟ, ᱵᱟᱝ ᱟᱹᱛᱤᱧᱟ᱾ ᱦᱮᱸ, ᱦᱮᱸ, ᱮ ᱦᱚ ᱠᱷᱮᱨᱣᱟᱞ, ᱟᱞᱚᱢ ᱩᱡᱟᱹᱲᱤᱧᱟ, ᱟᱞᱚᱢ ᱱᱤᱯᱩᱡᱤᱧᱟ, ᱟᱞᱚᱢ ᱡᱚᱵᱚᱨᱤᱧᱟ, ᱵᱟᱝ ᱟᱹᱛᱤᱧᱟ᱾ ᱵᱟᱵᱟᱭ ᱜᱩᱡᱩᱜ ᱵᱮᱴᱟ ᱱᱟᱭᱩᱭ ᱩᱠᱩᱨᱮ? ᱵᱟᱵᱟᱭ ᱜᱩᱡᱩᱜ ᱵᱮᱴᱟ ᱱᱟᱭᱩᱭ ᱩᱠᱩᱨᱮ? ᱫᱷᱩᱛᱤ ᱫᱟᱹᱲᱤ ᱠᱟᱛᱮ ᱵᱮᱴᱟ ᱱᱟᱹᱭᱛᱮ ᱪᱟᱞᱟᱜ ᱢᱮ᱾ ᱵᱟᱵᱟ! ᱱᱟᱹᱭ ᱜᱷᱟᱴ ᱨᱮᱫᱚ ᱵᱮᱴᱟ ᱡᱟᱝ ᱵᱟᱦᱟ ᱵᱚᱦᱮᱞ ᱢᱮ᱾ ᱛᱟᱞᱟ ᱱᱟᱹᱭ ᱫᱟᱜ ᱨᱮᱫᱚ ᱢᱟᱞᱟ ᱵᱚᱦᱮᱞ ᱢᱮ᱾ ᱵᱟᱵᱟ! ᱛᱟᱞᱟ ᱱᱟᱹᱭ ᱫᱟᱜ ᱢᱮᱫ ᱫᱟᱜ ᱡᱚᱨᱚᱭ ᱢᱮ᱾ ᱚ ᱦᱟᱭ ᱨᱮ ᱦᱟᱭ, ᱵᱮᱸᱜᱮᱫ ᱨᱩᱣᱟᱹᱲ ᱨᱮᱫᱚ ᱢᱮᱫ ᱫᱟᱜ ᱡᱚᱨᱚᱭ ᱢᱮ᱾ ᱡᱚᱦᱟᱨ᱾ ᱢᱟᱱ ᱫᱤᱥᱚᱢ SS dramatic club ᱡᱟᱦᱟᱸ ᱦᱩᱰᱤᱧ ᱜᱟᱭᱟᱱ ᱥᱟᱯᱲᱟᱣ ᱞᱮᱫ, ᱚᱱᱟ ᱫᱚ ᱱᱚᱰᱮ ᱜᱮᱭ ᱢᱩᱪᱟᱹᱫ ᱠᱮᱫᱟ᱾ ᱢᱟ ᱮᱱᱠᱷᱟᱱ ᱫᱚᱦᱲᱟ ᱜᱟᱨᱛᱮ ᱢᱟᱨᱟᱝ ᱠᱚᱴᱷᱮᱱ ᱛᱟᱦᱮᱸᱭᱮᱱᱟ ᱟᱞᱮᱭᱟᱜ ᱜᱚᱰ ᱡᱚᱦᱟᱨ ᱟᱨ ᱦᱩᱰᱤᱧ ᱠᱚᱴᱷᱮᱱ ᱛᱟᱦᱮᱸᱭᱮᱱᱟ ᱫᱩᱞᱟᱹᱲ ᱛᱷᱩᱢ᱾ ᱵᱤᱫᱩ ᱪᱟᱸᱫᱟᱱ ᱩᱭᱦᱟᱹᱨ ᱜᱟᱶᱛᱟ ᱰᱩᱰᱨᱩ ᱨᱮ ᱜᱟᱭᱟᱱ ᱫᱚᱞ ᱨᱮᱱ ᱥᱩᱛᱨᱮᱛ ᱟᱵᱮᱱ ᱟᱹᱰᱤ ᱩᱥᱟᱹᱨᱟ